ᱦᱩᱭᱱᱟ᱾ ᱮᱱᱟ ᱫᱟᱹᱭ ᱟᱢ ᱜᱮ ᱵᱟ? ᱮᱱᱟ ᱤᱧ ᱞᱟᱹᱭ ᱤᱧ ᱰᱟᱹᱝᱨᱤ ᱠᱚ ᱛᱟᱲᱟᱢ ᱯᱟᱨᱚᱢᱮᱜᱼᱟ ᱪᱮᱫ ᱪᱚᱝ᱾ ᱦᱳᱭ, ᱰᱟᱹᱝᱨᱤ ᱠᱚ ᱛᱟᱲᱟᱢ ᱯᱟᱨᱚᱢ᱾ ᱚᱱᱟ ᱠᱷᱟᱹᱛᱤᱨ ᱤᱧ ᱫᱚ ᱵᱟᱹᱧ ᱠᱚᱭᱚᱜ ᱵᱟᱲᱟᱭᱮᱜᱼᱟ᱾ ᱦᱚᱨ ᱫᱷᱟᱨᱮ ᱨᱮᱢ ᱫᱩᱲᱩᱵ ᱟᱠᱟᱱᱟ ᱟᱫᱚ ᱵᱟ? ᱦᱚᱨ ᱫᱷᱟᱨᱮ ᱨᱤᱧ ᱫᱩᱲᱩᱵ ᱟᱠᱟᱱᱟ ᱵᱟ, ᱪᱮᱛᱟ ᱫᱚ ᱚᱠᱟᱨᱮᱢ ᱫᱩᱲᱩᱵᱼᱟ? ᱟᱫᱚ ᱪᱮᱫᱟᱜ ᱮᱢ ᱫᱩᱲᱩᱵ ᱠᱟᱱᱟ ᱱᱚᱰᱮ? ᱮᱱᱟ ᱩᱱᱤ ᱟᱞᱮᱭᱤᱡ ᱢᱮᱨᱚᱢ ᱱᱟ᱾ ᱪᱤᱠᱟᱹᱭᱮᱱᱟ? ᱟᱹᱰᱤ ᱦᱚᱨᱚᱵᱚᱨᱚ ᱪᱟᱵᱟ ᱠᱤᱫᱤᱧᱟ᱾ ᱪᱤᱠᱟᱹᱭᱮᱫ ᱢᱮᱭᱟ? ᱛᱤᱨᱤᱧ ᱫᱩᱲᱩᱵ ᱠᱟᱱᱟ, ᱟᱡ ᱦᱚᱸᱭ ᱫᱩᱲᱩᱵ ᱠᱟᱱᱟ᱾ ᱛᱤᱨᱤᱧ ᱛᱤᱸᱜᱩᱱ ᱠᱟᱱᱟ, ᱟᱡ ᱦᱚᱸᱭ ᱛᱤᱸᱜᱩᱱ ᱠᱟᱱᱟ᱾ ᱪᱤᱠᱟᱹ ᱟᱠᱟᱱᱟᱭ ᱱᱟ ᱩᱱᱤ ᱫᱚ? ᱱᱟ ᱩᱱᱤ ᱠᱟᱹᱴᱤᱡ ᱛᱟᱞᱟᱝ ᱮ ᱨᱩᱣᱟᱹ ᱧᱚᱜᱚᱜ ᱠᱟᱱᱟᱭ ᱱᱟ᱾ ᱨᱩᱣᱟᱹ ᱧᱚᱜᱚᱜ ᱠᱟᱱᱟ? ᱟᱫᱚ ᱚᱱᱟ ᱤᱭᱟᱹ ᱨᱟᱱ ᱠᱚ ᱵᱟᱢ ᱟᱹᱜᱩᱣᱟᱭ ᱠᱟᱱᱟ? ᱱᱟ ᱚᱱᱠᱟᱱ ᱨᱩᱣᱟᱹ ᱫᱚ ᱵᱟᱝᱟ᱾ ᱟᱫᱚ ᱪᱮᱫ ᱞᱮᱠᱟᱱᱟᱜ ᱨᱩᱣᱟᱹ ᱱᱟ? ᱟᱹᱰᱤ ᱞᱚᱜᱚᱱ ᱞᱮ ᱪᱷᱩᱛᱠᱟᱹᱜ ᱞᱟᱹᱜᱤᱫᱼᱟ᱾ ᱪᱷᱩᱛᱠᱟᱹ? ᱮᱱᱟ ᱚᱠᱚᱭ, ᱟᱢ ᱥᱮ? ᱮᱱᱟ ᱦᱚᱭᱚ ᱨᱩᱣᱟᱹᱲ ᱨᱤᱧ ᱦᱚᱦᱚᱣᱟᱢᱟ ᱦᱟᱸᱜ ᱱᱟ᱾ ᱟᱢ ᱜᱮ ᱫᱟᱭᱤᱛᱛᱚᱧ ᱮᱢᱟᱢᱟ, ᱦᱮᱸ? ᱟᱢ? ᱤᱧ ᱫᱚ ᱱᱟ ᱵᱟᱝᱟ᱾ ᱟᱫᱚ ᱚᱠᱚᱭ? ᱩᱱᱤ ᱢᱮᱨᱚᱢ ᱮᱸᱜᱟ ᱯᱟᱹᱴᱷᱤ ᱮᱸᱜᱟ ᱜᱮ᱾ ᱮᱱᱟ ᱢᱮᱨᱚᱢᱮ ᱪᱷᱩᱛᱠᱟᱹᱜᱼᱟ, ᱤᱧᱮᱢ ᱦᱚᱦᱚᱣᱟᱹᱧᱟ? ᱯᱤᱨᱜᱟᱹᱴ ᱟᱠᱟᱱᱟᱭ᱾ ᱯᱤᱨᱜᱟᱹᱴ ᱱᱟ᱾ ᱪᱮᱫ ᱱᱟᱢ ᱞᱟᱸᱫᱟ? ᱮᱱᱟ ᱯᱟᱹᱨᱜᱟᱹᱴ, ᱚᱱᱟ ᱫᱚ ᱯᱟᱹᱨᱜᱟᱹᱴ ᱵᱟᱝᱟ᱾ ᱦᱳᱭ ᱱᱟ, ᱦᱟᱢᱟᱞ ᱦᱚᱲᱢᱚ ᱯᱟᱹᱨᱜᱟᱹᱴ᱾ ᱦᱚᱸ, ᱯᱟᱹᱨᱜᱟᱹᱴ᱾ ᱯᱨᱮᱜᱱᱮᱱᱴ ᱫᱚ ᱵᱟᱭ ᱞᱟᱹᱭ ᱫᱟᱲᱮᱭᱟᱜ ᱠᱟᱱᱟ, ᱯᱟᱹᱨᱜᱟᱹᱴ᱾ ᱮᱱᱟ ᱚᱱᱟ ᱜᱮ᱾ ᱚᱠᱟᱢ ᱞᱟᱹᱭ ᱠᱮᱜᱼᱟ, ᱚᱱᱟ ᱯᱟᱹᱨᱜᱟᱹᱴ ᱜᱮ᱾ ᱮᱱᱟ ᱢᱟᱹᱭ ᱱᱟ᱾ ᱛᱮᱦᱮᱧ ᱫᱚᱢ ᱪᱤᱠᱟᱹ ᱟᱠᱟᱱᱟ ᱱᱟ? ᱪᱮᱫ ᱪᱤᱠᱟᱹᱭᱮᱱ ᱛᱮ? ᱢᱚᱱᱮ ᱠᱚ ᱴᱷᱤᱠ ᱵᱟᱹᱱᱩᱜᱼᱟ ᱛᱟᱢᱟ ᱥᱮ? ᱪᱮᱫᱟᱜ? ᱟᱫᱚ ᱵᱟᱢ, ᱢᱤᱫᱴᱮᱱ ᱡᱤᱱᱤᱥ ᱵᱟᱢ ᱦᱤᱲᱤᱧ ᱠᱮᱫᱟ? ᱚᱠᱟ ᱡᱤᱱᱤᱥ? ᱵᱟᱝ, ᱵᱟᱝ, ᱟᱢᱟᱜ ᱢᱚᱱᱮ ᱚᱠᱟᱨᱮ ᱢᱮᱱᱟᱜ ᱞᱟᱹᱭ ᱢᱮ ᱛᱚ? ᱮᱱᱟ ᱡᱚᱛᱚᱱᱟᱜ ᱜᱮ ᱢᱮᱱᱟᱜᱼᱟ, ᱪᱮᱫ ᱫᱚ ᱚᱱᱟ ᱢᱟ ᱟᱢᱟᱜ ᱛᱤᱥ ᱦᱚᱸ ᱵᱟᱢ ᱦᱤᱲᱤᱧᱟ᱾ ᱚᱠᱟ ᱢᱟᱥᱮ? ᱚᱱᱟ ᱜᱮ ᱩᱭᱦᱟᱹᱨ ᱛᱟᱢ, ᱪᱮᱫ ᱵᱟᱢ ᱞᱟᱜᱟᱣ ᱠᱟᱜ ᱞᱟᱹᱜᱤᱫ? ᱪᱮᱛᱟᱱᱟᱜ ᱥᱮ ᱵᱷᱤᱛᱤᱨᱟᱜ? ᱮᱱᱟ ᱪᱮᱛᱟᱱᱟᱜ ᱫᱚ ᱵᱟᱝ ᱠᱟᱱᱟ, ᱞᱟᱛᱟᱨᱟᱜ᱾ ᱞᱟᱛᱟᱨᱟᱜ? ᱦᱳᱭ᱾ ᱞᱟᱛᱟᱨᱟᱜ ᱡᱩᱛᱟᱹ? ᱚᱱᱟ ᱡᱩᱛᱟᱹ ᱫᱚ ᱵᱟᱝᱟ᱾ ᱡᱩᱛᱟᱹ ᱠᱚᱦᱚᱸ ᱧᱚᱨᱚᱜ ᱠᱟᱜ ᱜᱮ᱾ ᱢᱮᱫᱦᱟ ᱨᱮᱱᱟᱜ ᱞᱟᱛᱟᱨᱟᱜ ᱱᱟ᱾ ᱢᱮᱫᱦᱟ ᱨᱮᱱᱟᱜ ᱞᱟᱛᱟᱨ ᱨᱮᱱᱟᱜ? ᱦᱳᱭ᱾ ᱱᱚᱣᱟ ᱢᱮᱫ ᱞᱟᱛᱟᱨ? ᱦᱳᱭ᱾ ᱢᱮᱫ ᱞᱟᱛᱟᱨ ᱫᱚ ᱱᱟ ᱪᱮᱫ? ᱠᱟᱡᱚᱞ? ᱠᱟᱡᱚᱞ᱾ ᱟᱨ ᱪᱮᱫ ᱵᱟᱢ ᱞᱟᱜᱟᱣ ᱠᱟᱜ ᱢᱟᱥᱮ ᱞᱟᱹᱭ ᱢᱮ? ᱟᱨ ᱪᱮᱫ ᱵᱟᱹᱧ ᱞᱟᱜᱟᱣ ᱠᱟᱜ? ᱞᱤᱯᱤᱥᱴᱤᱠ᱾ ᱚ, ᱞᱤᱯᱤᱥᱴᱤᱠ ᱦᱚᱸ ᱵᱟᱹᱧ ᱞᱟᱜᱟᱣ ᱠᱟᱜᱼᱟ᱾ ᱪᱮᱫᱟᱜ ᱱᱟ? ᱮᱱᱟ ᱪᱟᱵᱟ ᱟᱠᱟᱱᱟ ᱱᱟ, ᱥᱟᱹᱨᱤ ᱠᱟᱛᱷᱟ ᱫᱚ ᱦᱩᱭᱩᱜ ᱠᱟᱱᱟ, ᱵᱩᱡᱷᱟᱹᱣ᱾ ᱮᱱᱟ, ᱟᱢ ᱴᱷᱮᱱ ᱢᱮᱱᱟᱜ ᱢᱤᱫ ᱛᱮ ᱪᱟᱵᱟᱭᱮᱱᱟ ᱚᱱᱟ ᱠᱟᱡᱚᱞ ᱠᱚ, ᱞᱤᱯᱤᱥᱴᱤᱠ ᱠᱚ ᱢᱤᱫ ᱛᱮ ᱪᱟᱵᱟᱭᱮᱱᱟ᱾ ᱢᱤᱫ ᱛᱮ? ᱚᱱᱟ ᱩᱱᱟᱹᱜ ᱞᱚᱜᱚᱱ, ᱦᱟᱱᱮ ᱤᱧ ᱡᱚᱠᱷᱟᱡ ᱵᱚᱱ ᱠᱤᱨᱤᱧ ᱞᱮᱫ ᱫᱚ ᱚᱱᱟ ᱢᱤᱫ ᱛᱮ᱾ ᱟᱫᱚ ᱟᱢ ᱞᱮᱠᱟ ᱤᱧ ᱫᱚᱧ ᱞᱟᱜᱟᱣᱟ᱾ ᱢᱤᱫ ᱫᱷᱟᱣ ᱨᱮᱱᱟᱜ ᱠᱟᱹᱴᱩᱵ ᱛᱮ ᱱᱚᱝᱠᱟᱧ ᱚᱴᱨᱚ ᱚᱰᱚᱠ ᱛᱮᱧ ᱡᱚᱞᱴᱟᱣ ᱫᱟ ᱤᱧ ᱫᱚ᱾ ᱚᱱᱟ ᱠᱟᱰᱮᱡ ᱠᱚᱛᱮ ᱫᱚ ᱵᱟᱝᱟ᱾ ᱟᱢ ᱫᱚ ᱯᱟᱞᱮ ᱢᱤᱫ ᱫᱤᱱ ᱨᱮ 500 ᱜᱟᱱ ᱫᱚ ᱱᱚᱰᱮᱢ ᱞᱟᱜᱟᱣ ᱡᱚᱝᱟ᱾ ᱟᱨᱟᱜ ᱵᱟᱝ ᱧᱮᱞᱚᱜ ᱠᱟᱱ ᱢᱤᱫᱴᱟᱝ ᱠᱚᱲᱟ ᱡᱩᱫᱤ ᱧᱮᱞᱛᱮ ᱩᱞᱤ ᱫᱟᱜ ᱵᱟᱭ ᱡᱚᱨᱚ ᱞᱮᱜᱼᱟ, ᱪᱮᱫ ᱞᱟᱜᱟᱣᱱᱟ ᱚᱱᱟ ᱫᱚ? ᱚᱱᱟᱛᱮ ᱟᱢ ᱫᱚ ᱵᱟᱠᱚ ᱞᱟᱹᱭᱟ ᱵᱤᱞᱤ ᱵᱤᱞᱟᱹᱛᱤ ᱡᱚᱨᱚᱢ ᱞᱩᱴᱤ᱾ ᱤᱥ, ᱤᱥ᱾ ᱪᱮᱯᱮᱡ ᱥᱟᱱᱟ ᱥᱟᱨᱟ ᱜᱷᱟᱹᱲᱤ᱾ ᱟᱢ ᱫᱚ ᱡᱮᱢᱚᱱ ᱢᱩᱱᱜᱟᱹ ᱚᱱᱟ ᱥᱩᱴᱤ᱾ ᱢᱚᱱᱮ ᱠᱟᱛᱮᱢ ᱞᱟᱜᱟᱣᱮᱜᱼᱟ᱾ ᱚᱱᱟ ᱚᱱᱠᱟ ᱜᱮ ᱢᱮᱱ ᱫᱚ, ᱟᱫᱚ ᱞᱤᱯᱤᱥᱴᱤᱠ ᱫᱚ ᱪᱮᱫ ᱠᱷᱟᱹᱛᱤᱨᱮᱢ ᱞᱟᱜᱟᱣᱟ? ᱦᱳᱭ ᱱᱟ, ᱟᱨ ᱟᱹᱰᱤ ᱥᱤᱛᱩᱝ ᱠᱟᱱᱟ ᱵᱟᱝ ᱱᱟ? ᱮᱱᱟ, ᱧᱟᱢ ᱞᱮᱫᱮᱭᱟᱢ ᱢᱟᱹᱭ? ᱚᱠᱚᱭ? ᱦᱟᱹᱱᱤ ᱢᱟᱹᱭ᱾ ᱢᱟᱹᱭ? ᱦᱳᱭ᱾ ᱤᱧ ᱫᱚ ᱚᱠᱟᱨᱤᱧ ᱧᱟᱢᱮ? ᱟᱢ ᱴᱷᱮᱱ ᱮᱱᱟ ᱜᱮ᱾ ᱛᱟᱦᱮᱸ ᱠᱚᱜ ᱢᱮ ᱱᱟ ᱚᱲᱟᱜ ᱨᱮ, ᱟᱢ ᱞᱟᱹᱞᱟᱹᱭᱤᱧ ᱦᱤᱲᱤᱧ ᱠᱟᱜᱼᱟ᱾ ᱛᱮᱦᱮᱧ ᱦᱟᱸᱜ ᱥᱚᱨᱵᱮ ᱵᱟᱞᱟ ᱪᱤᱞᱤ ᱠᱚᱠᱚ ᱦᱤᱡᱩᱜᱼᱟ ᱦᱟᱸᱜ ᱵᱩᱡᱷᱟᱹᱣ᱾ ᱥᱚᱨᱵᱮ ᱵᱟᱞᱟ ᱠᱚ ᱦᱤᱡᱩᱜᱼᱟ? ᱛᱟᱦᱮᱸ ᱠᱚᱜ ᱢᱮ ᱪᱤᱞᱤ ᱥᱚᱨᱵᱮ ᱵᱟᱞᱟ ᱛᱮ᱾ ᱮᱱᱟ ᱦᱳᱭ ᱱᱟ᱾ ᱤᱧ ᱦᱟᱸᱜ ᱱᱩᱜᱼᱩ ᱱᱩᱭ ᱢᱮᱨᱚᱢ ᱛᱮ ᱤᱧ ᱟᱹᱛᱤᱧ ᱧᱚᱜ ᱦᱚᱪᱚ ᱞᱮᱠᱷᱟᱱᱤᱧ ᱤᱫᱤ ᱛᱟᱨᱟᱭᱟ ᱚᱲᱟᱜ ᱛᱮ᱾ ᱟᱫᱚ ᱪᱚᱞᱚ ᱵᱟᱠᱷᱟᱡ ᱫᱚ ᱤᱫᱤ ᱛᱚᱨᱟᱭ ᱢᱮ᱾ ᱤᱫᱤ ᱛᱟᱨᱟᱭᱟᱹᱧ᱾ ᱦᱳᱭ᱾ ᱚᱠᱛᱚ ᱠᱚ ᱦᱩᱭᱱᱟ ᱵᱟᱥᱮ? ᱚᱠᱛᱚ ᱠᱚ ᱦᱩᱭᱱᱟ, ᱚᱱᱟ ᱵᱟᱢ ᱧᱮᱞᱟ, ᱥᱟᱹᱨᱫᱤ ᱥᱤᱛᱩᱝ᱾ ᱟᱨ ᱚᱱᱮᱢ ᱞᱟᱹᱭᱟ ᱯᱨᱮᱜᱱᱮᱱᱴ ᱢᱮᱱᱟᱭᱟ᱾ ᱦᱤᱰᱮ᱾ ᱪᱚᱞᱚ, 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 ᱚᱲᱟᱜ ᱥᱮᱱ ᱜᱮ ᱪᱚᱞᱚ᱾ ᱚᱲᱟᱜ ᱥᱮᱱ ᱜᱮ ᱪᱚᱞᱚ᱾ ᱪᱚᱞᱚ᱾ ᱯᱟᱸᱡᱟ ᱤᱫᱤ ᱞᱟᱝ ᱱᱟᱦᱟᱜ, ᱪᱚᱞᱚ᱾ ᱞᱟᱹᱭ ᱛᱟᱢ ᱟᱢ ᱯᱟᱹᱪᱷᱞᱟᱹ ᱯᱟᱹᱪᱷᱞᱟᱹ ᱛᱮᱜᱮ᱾ ᱦᱳᱭ, ᱦᱳᱭ, ᱦᱳᱭ᱾ ᱪᱚᱞᱚ, ᱪᱚᱞᱚ, ᱪᱚᱞᱚ᱾ ᱫᱮᱞᱟ, ᱫᱮᱞᱟ᱾ ᱪᱚᱞᱚ, ᱟᱢᱮᱢ ᱞᱟᱹᱭ ᱠᱮᱜᱼᱟ ᱡᱚᱠᱷᱚᱱ ᱚᱲᱟᱜ ᱨᱮᱜᱮ ᱛᱟᱦᱮᱸ ᱦᱩᱭᱩᱜᱼᱟ ᱟᱫᱚ᱾ ᱮᱠᱞᱟ ᱡᱚᱱᱚᱜᱚᱬᱚᱱᱟ ᱟᱹᱰᱤ ᱢᱩᱥᱠᱤᱞ᱾ ᱱᱚᱣᱟ ᱥᱠᱩᱞ ᱨᱮᱦᱚᱸ ᱥᱟᱞᱟ ᱩᱱᱤ ᱦᱟᱲᱟᱢ ᱢᱟᱥᱴᱚᱨ ᱡᱟᱦᱟᱸ ᱠᱚ ᱥᱚᱨᱠᱟᱨ ᱡᱟᱦᱟᱸ ᱵᱟᱜᱚ ᱟᱠᱟᱫᱤᱧᱟ, ᱵᱟᱨ ᱦᱚᱲ ᱜᱮᱭᱟᱞᱤᱧ ᱢᱟᱥᱴᱚᱨ᱾ ᱩᱱᱤ ᱢᱟ ᱦᱟᱲᱟᱢ ᱪᱟᱵᱟᱭᱮᱱᱟ, ᱤᱧ ᱮᱠᱞᱟ ᱠᱚ ᱦᱚᱨᱚᱵᱚᱨᱚ ᱪᱟᱵᱟ ᱟᱠᱟᱫᱤᱧᱟ᱾ ᱱᱤᱛᱚᱜ ᱡᱚᱱᱚᱜᱚᱬᱚᱱᱟ ᱠᱚ ᱵᱷᱮᱡᱟ ᱟᱠᱟᱫᱤᱧᱟ᱾ ᱩᱱᱤ ᱡᱩᱫᱤ ᱨᱤᱴᱟᱭᱟᱨ ᱛᱟᱹᱱᱤᱡ ᱨᱤᱴᱟᱭᱟᱨ ᱠᱚᱜᱼᱟ ᱦᱩᱛᱠᱟᱹᱢ, ᱟᱨ ᱢᱤᱫᱴᱤᱡ ᱡᱟᱦᱟᱸᱭ ᱠᱚᱲᱟ ᱢᱟᱥᱴᱚᱨ ᱜᱮᱠᱚ ᱵᱷᱮᱡᱟ ᱠᱮᱭᱟ, ᱮᱱᱠᱷᱟᱱ ᱫᱚ ᱥᱟᱶ ᱥᱟᱶ ᱞᱤᱧ ᱡᱚᱱᱚᱜᱚᱬᱚᱱᱟ ᱠᱮᱭᱟ᱾ ᱱᱤᱛᱚᱜ ᱟᱨ ᱡᱟᱦᱟᱸ ᱞᱮᱠᱟ ᱱᱚᱣᱟ ᱟᱸᱡᱚᱢᱚᱜ ᱠᱟᱱᱟ, ᱚᱱᱟ ᱠᱚᱴᱚᱠ ᱠᱚᱨᱮ, ᱵᱟᱦᱨᱮ ᱠᱚᱨᱮ ᱡᱟᱦᱟᱸ ᱞᱮᱠᱟ ᱠᱚ ᱱᱤᱭᱩᱡᱽ ᱠᱚᱨᱮ ᱵᱷᱟᱭᱨᱟᱞᱚᱜ ᱠᱟᱱᱟ ᱡᱮ ᱫᱟᱞᱮᱫ ᱠᱚᱣᱟ ᱠᱚ, ᱢᱟ ᱵᱟᱠᱷᱟᱱ ᱚᱠᱟ ᱠᱚᱨᱮᱱ ᱚᱲᱟᱜ ᱠᱚᱨᱮᱧ ᱵᱟᱡᱟᱣᱟ ᱱᱟᱦᱟᱜ, ᱚᱠᱟ ᱞᱮᱠᱟᱱ ᱚᱲᱟᱜ ᱠᱚᱨᱮ, ᱤᱧ ᱦᱚᱸᱠᱚ ᱚᱫᱷᱟ ᱠᱟᱹᱧ ᱢᱟ᱾ ᱥᱟᱨ, ᱡᱚᱦᱟᱨ, ᱡᱚᱦᱟᱨ ᱜᱮ᱾ ᱦᱚᱸ, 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 ᱡᱚᱦᱟᱨ, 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 ᱡᱚᱦᱟᱨ᱾ ᱥᱟᱨ, ᱡᱟᱦᱟᱱᱟᱜ ᱵᱤᱱ ᱞᱟᱹᱭ ᱞᱮᱫ ᱛᱟᱦᱮᱸᱫ, ᱦᱚᱸ᱾ ᱡᱚᱛᱚ ᱦᱚᱲᱤᱧ ᱞᱟᱹᱭ ᱟᱠᱟᱫ ᱠᱚᱣᱟ᱾ ᱡᱚᱛᱚ ᱦᱚᱲ ᱵᱤᱱ ᱞᱟᱹᱭ ᱟᱠᱟᱫ ᱠᱚᱣᱟ? ᱦᱳᱭ, ᱦᱳᱭ᱾ ᱟᱪᱪᱷᱟ, ᱦᱮᱸ᱾ ᱟᱨ ᱩᱱᱤ ᱫᱟᱹᱭ ᱢᱤᱫᱴᱟᱝ ᱤᱧ ᱞᱟᱹᱭ ᱟᱠᱟᱫᱮ, ᱩᱱᱤ ᱦᱟᱸᱜ ᱟᱨᱦᱚᱸᱭ ᱞᱟᱹᱭ ᱟᱠᱟᱫ ᱠᱚᱣᱟ ᱮᱴᱟᱜ ᱦᱚᱲ ᱠᱚ᱾ ᱡᱟᱦᱳ, ᱟᱹᱰᱤ ᱵᱷᱟᱹᱜᱤ ᱠᱟᱱᱟ᱾ ᱟᱫᱚ ᱡᱷᱚᱛᱚ ᱦᱚᱲ ᱚᱲᱟᱜ ᱠᱚᱨᱮ ᱠᱚ ᱛᱟᱦᱮᱱ ᱠᱷᱟᱱ ᱫᱚ ᱤᱧᱟᱹᱜ ᱥᱩᱵᱤᱫᱷᱟ, ᱞᱚᱜᱚᱱ ᱡᱚᱱᱚᱜᱚᱬᱚᱱᱟ ᱞᱚᱜᱚᱱ ᱞᱮ ᱪᱟᱵᱟᱭᱟ, ᱵᱩᱡᱷᱟᱹᱣ ᱥᱮ? ᱦᱳᱭ, ᱦᱳᱭ, ᱥᱟᱨ, ᱡᱚᱛᱚ ᱦᱚᱲᱤᱧ ᱞᱟᱹᱭ ᱟᱠᱟᱫ ᱠᱚᱣᱟ᱾ ᱫᱮᱞᱟ, ᱫᱮᱞᱟ, ᱤᱧ ᱤᱫᱤᱭᱮᱫ ᱵᱮᱱᱟ, ᱟᱪᱪᱷᱟ, ᱫᱮᱞᱟ᱾ ᱟᱪᱪᱷᱟ, ᱟᱪᱪᱷᱟ, ᱩᱱᱠᱤᱱ ᱫᱟᱹᱭ ᱛᱟᱠᱚ ᱚᱲᱟᱜ ᱥᱮᱱ᱾ ᱫᱮᱞᱟ, ᱦᱤᱡᱩᱜ ᱵᱤᱱ, ᱫᱮᱞᱟ᱾ ᱥᱟᱨ, ᱪᱮᱫ ᱢᱟᱥᱮ, ᱟᱞᱚ ᱵᱤᱱ ᱴᱮᱱᱥᱚᱱᱚᱜᱼᱟ, ᱢᱟᱱᱮ ᱡᱷᱚᱛᱚᱣᱟᱜ ᱠᱟᱹᱢᱤ, ᱢᱟᱱᱮ ᱟᱫᱷᱟ ᱠᱟᱹᱢᱤ ᱢᱟ ᱤᱧᱤᱧ ᱠᱚᱨᱟᱣᱮᱫ ᱛᱟᱵᱮᱱᱟ᱾ ᱟᱨ ᱥᱟᱨ, ᱟᱹᱞᱤᱧᱟᱜ ᱠᱟᱛᱷᱟ ᱠᱟᱹᱴᱤᱡ ᱵᱤᱱ ᱵᱩᱡᱷᱟᱹᱣ ᱠᱮᱭᱟ᱾ ᱟᱹᱵᱤᱱ ᱢᱟ ᱥᱚᱨᱠᱟᱨ ᱠᱷᱚᱱ ᱯᱩᱭᱥᱟᱹ ᱦᱤᱡᱩᱜ ᱠᱟᱱᱟ, ᱧᱮᱞ ᱵᱤᱱ, ᱚᱱᱟ ᱛᱮᱵᱤᱱ ᱪᱚᱲᱟᱜ ᱠᱟᱱᱟ᱾ ᱟᱹᱞᱤᱧ ᱡᱟᱦᱟᱸ ᱜᱮ ᱟᱫᱚ ᱱᱚᱜᱼᱚᱭ ᱞᱤᱧ ᱜᱚᱲᱚ ᱟᱹᱵᱤᱱ ᱠᱟᱱᱟ ᱥᱮ, ᱮᱠᱞᱟ ᱩᱛᱟᱹᱨ ᱜᱮᱭᱟ ᱵᱤᱱ᱾ ᱟᱹᱞᱤᱧ ᱞᱤᱧ ᱜᱚᱲᱚ ᱟᱹᱵᱤᱱ ᱠᱟᱱᱟ, ᱡᱟᱦᱟᱸ ᱜᱮᱞᱤᱧ ᱥᱟᱦᱟᱡᱽᱡᱚᱭᱮᱫ ᱵᱤᱱᱟ᱾ ᱦᱚᱸ, ᱦᱚᱸ, ᱦᱚᱸ᱾ ᱚᱱᱟ ᱠᱟᱛᱷᱟ ᱜᱮ ᱟᱫᱚ ᱵᱩᱡᱷᱟᱹᱣ ᱠᱮᱛᱟᱞᱤᱧᱟ ᱵᱤᱱ ᱠᱟᱛᱷᱟ᱾ ᱟᱪᱪᱷᱟ, ᱟᱪᱪᱷᱟ, ᱦᱚᱸ, ᱴᱷᱤᱠ ᱜᱮᱭᱟ, ᱚᱱᱟ ᱠᱟᱛᱷᱟ ᱫᱚ ᱱᱟᱧ ᱵᱩᱡᱷᱟᱹᱣᱟ, ᱵᱩᱡᱷᱟᱹᱣ ᱥᱮ᱾ ᱦᱳᱭ, ᱦᱳᱭ᱾ ᱫᱮᱞᱟ, ᱫᱮᱞᱟ᱾ ᱦᱚᱸ᱾ ᱮ ᱥᱟᱨ, ᱦᱚᱸ᱾ ᱪᱮᱫ ᱢᱟᱥᱮ ᱞᱤᱧ ᱞᱟᱹᱭᱟ, ᱟᱹᱵᱤᱱ ᱫᱚ ᱵᱟᱠᱷᱟᱱ ᱱᱚᱰᱮ ᱜᱮ ᱛᱤᱸᱜᱩ ᱦᱟᱛᱟᱲᱚᱜ ᱵᱮᱱ᱾ ᱟᱪᱪᱷᱟ, ᱱᱚᱰᱮ? ᱢᱟᱱᱮ ᱚᱸᱰᱮ ᱠᱩᱲᱤ ᱦᱚᱲ ᱚᱲᱟᱜ ᱥᱮ, ᱦᱚᱸ᱾ ᱢᱟᱱᱮ ᱠᱩᱲᱤ ᱮᱠᱞᱟ ᱢᱮᱱᱟᱜ ᱠᱤᱱᱟ, ᱯᱟᱪᱮ ᱥᱟᱹᱲᱤ ᱠᱚᱠᱤᱱ ᱵᱚᱫᱚᱞᱚᱜ ᱠᱟᱱᱟ ᱪᱮᱫ ᱠᱚ, ᱟᱨᱦᱚᱸ ᱚᱱᱟ ᱚᱠᱛᱚ ᱨᱮᱵᱤᱱ ᱪᱟᱞᱟᱣ ᱧᱟᱢ ᱠᱤᱱ ᱠᱷᱟᱱ ᱠᱷᱟᱨᱟᱯ ᱠᱤᱱ ᱵᱩᱡᱷᱟᱹᱣᱟ᱾ ᱟᱨ ᱢᱤᱫᱴᱤᱡ ᱫᱟᱹᱭ ᱫᱚᱢᱮ ᱨᱟᱹᱜᱤᱭᱟᱭ, ᱩᱱᱤ ᱫᱚ ᱟᱹᱛᱷᱟᱹᱲᱤ ᱜᱮ ᱢᱟᱱᱮ ᱦᱟᱱᱟ ᱱᱟᱣᱟᱭ ᱞᱟᱹᱭᱟ, ᱵᱟᱠᱷᱟᱱ ᱫᱟᱞ ᱮᱢᱟᱱ ᱜᱚᱫ ᱛᱟᱵᱮᱱᱟ᱾ ᱦᱟᱯᱮ ᱞᱤᱧ ᱪᱟᱞᱟᱜ ᱠᱟᱱᱟ, ᱧᱮᱞ ᱟᱹᱜᱩ ᱞᱮᱠᱚ ᱜᱮᱞᱤᱧ᱾ ᱦᱳᱭ᱾ ᱟᱪᱪᱷᱟ, ᱟᱪᱪᱷᱟ, ᱦᱚᱸ, ᱦᱚᱸ, ᱴᱷᱤᱠ ᱜᱮᱭᱟ, ᱴᱷᱤᱠ ᱜᱮᱭᱟ᱾ ᱮᱱᱟᱢᱟᱢ ᱧᱟᱢᱮᱫ ᱠᱚᱣᱟ ᱥᱮ ᱱᱟ ᱵᱟᱝᱟ? ᱧᱟᱢᱮᱫ ᱠᱚᱣᱟᱧ᱾ ᱵᱟᱠᱚ ᱧᱮᱞᱚᱜ ᱠᱟᱱ ᱛᱟᱵᱮᱱ ᱧᱮᱞ ᱜᱮ᱾ ᱦᱟᱯᱮ, ᱦᱟᱯᱮ, ᱦᱟᱯᱮ᱾ ᱱᱚᱰᱮ ᱤᱢᱟᱹᱧ ᱢᱮ᱾ ᱟᱢ ᱫᱚ ᱟᱹᱰᱤ ᱤᱭᱟᱹ ᱦᱚᱲ ᱠᱟᱱᱟ ᱵᱟᱝ? ᱪᱮᱫ? ᱪᱮᱫ? ᱟᱢ ᱠᱷᱟᱱ ᱫᱚᱢ ᱫᱩᱲᱩᱵ ᱜᱚᱫ ᱟᱠᱟᱱᱟ, ᱤᱧ ᱠᱷᱟᱱ ᱫᱚᱢ ᱛᱤᱸᱜᱩ ᱦᱚᱪᱚ ᱟᱠᱟᱱᱟ᱾ ᱟᱢᱮᱢ ᱫᱩᱲᱩᱵᱼᱟ, ᱤᱧᱤᱧ ᱛᱤᱸᱜᱩ ᱠᱚᱜᱼᱟ, ᱟᱫᱚ ᱛᱤ ᱫᱚᱢ ᱥᱮᱴᱮᱨᱟ ᱤᱧᱟᱹᱜ ᱵᱚᱦᱚᱜ ᱫᱚ ᱵᱟ? ᱵᱟᱝ, ᱮᱱᱟ ᱚᱠᱚᱭ ᱚᱠᱚᱭ ᱚᱲᱟᱜ ᱮ ᱪᱟᱞᱟᱣ ᱟᱠᱟᱱᱟ? ᱤᱧ ᱟᱢ ᱴᱷᱮᱱᱤᱧ ᱦᱮᱡ ᱟᱠᱟᱱᱟ ᱥᱮ? ᱚᱱᱟ ᱫᱚ ᱮᱱᱟ ᱢᱟᱭᱮᱢ ᱥᱮᱴᱮᱨ ᱮᱱᱟ ᱵᱟ? ᱮᱱᱟ ᱢᱮᱱᱟᱜ ᱵᱤᱱ ᱜᱮᱭᱟ? ᱢᱮᱱᱟᱜ ᱞᱤᱧᱟ᱾ ᱥᱟᱯᱲᱟᱣ ᱴᱷᱤᱠ ᱠᱟᱱᱟ ᱵᱤᱱ? ᱪᱮᱫ ᱥᱟᱯᱲᱟᱣ? ᱪᱮᱫ ᱥᱟᱯᱲᱟᱣ? ᱮᱱᱟᱝ ᱤᱧ ᱞᱟᱹᱭᱟᱫ ᱵᱤᱱ ᱛᱟᱦᱮᱸᱫ ᱫᱚ ᱛᱟᱦᱮᱸ ᱠᱚᱜ ᱵᱤᱱ ᱚᱲᱟᱜ ᱨᱮᱜᱮ᱾ ᱚᱱᱟ ᱨᱮᱱᱟᱜ ᱜᱮ ᱱᱩᱭ ᱦᱚᱦᱚ ᱟᱹᱜᱩ ᱠᱟᱫᱮ ᱫᱚ᱾ ᱚ, ᱫᱟᱹᱲ ᱦᱮᱡ ᱟᱠᱟᱱᱟ ᱟᱢ ᱦᱚᱸ᱾ ᱮᱱᱟ ᱩᱱᱤ ᱥᱟᱨ ᱩᱱᱤ ᱛᱤᱸᱜᱩ ᱦᱚᱪᱚ ᱠᱟᱫᱮᱭᱟ᱾ ᱚᱠᱟᱨᱮ? ᱚᱱᱛᱮ ᱨᱮᱧ ᱛᱤᱸᱜᱩ ᱦᱚᱪᱚ ᱠᱟᱫᱮᱭᱟ᱾ ᱦᱮᱡ ᱯᱚᱨᱮ ᱛᱮ᱾ ᱮᱱᱟ ᱦᱩᱭ ᱠᱟᱱᱟ᱾ ᱮᱱᱟ ᱢᱟᱲᱟᱝ ᱠᱷᱚᱡ ᱫᱚ ᱵᱟᱢ ᱞᱟᱹᱭ᱾ ᱮᱱᱟ ᱵᱟᱢ ᱞᱟᱹᱭ᱾ ᱵᱚᱞᱚ ᱦᱤᱡᱩᱜ ᱞᱟᱹᱜᱤᱫ᱾ ᱮᱱᱟ ᱩᱱᱤ ᱛᱤᱸᱜᱩ ᱦᱚᱪᱚ ᱠᱟᱫᱮ, ᱢᱮᱛᱟᱭ ᱠᱟᱹᱱᱟᱹᱧ ᱥᱟᱹᱲᱤ ᱠᱚᱠᱚ ᱯᱟᱞᱴᱟᱜ ᱠᱟᱱᱟ ᱥᱮ ᱪᱮᱫ, ᱦᱟᱯᱮᱧ ᱧᱮᱞ ᱟᱹᱜᱩ ᱞᱮᱠᱚ ᱜᱮ᱾ ᱚᱲᱟᱜ ᱫᱚ ᱵᱟᱞᱟᱝ ᱛᱟᱦᱮᱱ᱾ ᱮᱱᱟ ᱚᱲᱟᱜ ᱨᱮᱫᱚ ᱵᱟᱝ, ᱮᱱᱟ ᱪᱮᱫ ᱠᱷᱟᱛᱟ ᱯᱚᱛᱚᱨ ᱠᱚ ᱟᱹᱜᱩ ᱠᱟᱜ ᱟᱭ ᱱᱟ᱾ ᱱᱚᱰᱮ ᱦᱟᱸᱜ ᱮ ᱴᱷᱤᱠᱟᱹᱭᱟᱭ ᱦᱟᱸᱜ, ᱵᱩᱡᱷᱟᱹᱣ᱾ ᱴᱷᱤᱠᱟᱹᱭᱟ, ᱚᱱᱟ ᱱᱩᱠᱤᱱ ᱫᱚᱠᱤᱱ ᱚᱲᱟᱜ ᱫᱩᱣᱟᱹᱨ ᱠᱚ ᱠᱮᱴᱮᱡ ᱜᱮ ᱛᱟᱠᱚᱣᱟ᱾ ᱮᱱᱟ ᱦᱟᱯᱮ ᱛᱟᱦᱮᱱ ᱵᱤᱱ, ᱱᱚᱰᱮ ᱜᱤᱧ ᱦᱚᱦᱚᱭᱟ, ᱵᱩᱡᱷᱟᱹᱣ᱾ ᱵᱟᱝᱟ, ᱚᱱᱛᱮ ᱵᱟᱲᱜᱮ ᱥᱮᱫ ᱦᱟᱸᱜ ᱦᱚᱦᱚᱭ ᱢᱮ, ᱚᱱᱛᱮ ᱨᱮᱞᱤᱧ ᱛᱟᱦᱮᱸ ᱠᱚᱜᱼᱟ᱾ ᱵᱟᱲᱜᱮ ᱥᱮᱫ ᱪᱟᱞᱟᱜ᱾ ᱚᱱᱛᱮ ᱨᱮ᱾ ᱤᱱᱟᱹ ᱠᱷᱟᱱ ᱫᱚ ᱞᱚᱜᱚᱱ ᱧᱚᱜ ᱠᱟᱹᱢᱤᱴᱟ ᱦᱩᱭᱩᱜᱼᱟ, ᱵᱟᱝᱟ? ᱪᱩ, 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 ᱮᱱᱟ ᱪᱚ ᱦᱟᱱᱛᱮ᱾ ᱫᱮᱞᱟ ᱥᱟᱵ, ᱫᱮᱞᱟ ᱦᱤᱡᱩᱜ ᱵᱤᱱ, ᱫᱮᱞᱟ᱾ ᱚᱠᱟ ᱥᱮᱫ ᱱᱚᱛᱮ ᱨᱮᱫᱚ? ᱦᱮᱸ? ᱚᱠᱟ ᱥᱮᱫ? ᱱᱚᱣᱟ ᱠᱚᱨᱮ ᱢᱮᱱᱟᱜ ᱠᱤᱱᱟ ᱩᱱᱠᱤᱱ ᱫᱚ᱾ ᱱᱚᱛᱮ ᱨᱮ? ᱦᱳᱭ, ᱦᱳᱭ, ᱫᱮᱞᱟ ᱥᱮᱴᱮᱨ᱾ ᱦᱚᱸ, ᱦᱚᱸ, ᱦᱚᱸ᱾ ᱦᱳᱭ, ᱫᱟᱹᱭᱱᱟ, ᱮ ᱫᱟᱹᱭ᱾ ᱫᱟᱹᱭᱱᱟ, ᱮ ᱫᱟᱹᱭ᱾ ᱮᱱᱟ ᱦᱤᱡᱩᱜ ᱠᱟᱱᱟᱭ ᱱᱟ᱾ ᱫᱮᱞᱟ ᱥᱟᱵ, ᱫᱮᱞᱟ᱾ ᱪᱤᱠᱟᱹᱭᱮᱱᱟ ᱠᱤᱱ ᱱᱩᱠᱤᱱ ᱫᱚ? ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱮᱱᱟ ᱢᱟ ᱴᱷᱤᱠ ᱜᱮ ᱛᱟᱦᱮᱸ ᱠᱟᱱᱟ᱾ ᱦᱟᱯᱮ, ᱦᱟᱯᱮ, ᱛᱷᱤᱨ ᱞᱮᱱ ᱵᱤᱱ, ᱛᱷᱤᱨ ᱞᱮᱱ ᱵᱤᱱ᱾ ᱛᱷᱤᱨ ᱞᱮᱱ ᱵᱤᱱ᱾ ᱦᱮᱸ᱾ ᱪᱮᱫᱟᱜ ᱮᱢ ᱨᱟᱨᱟᱜ ᱠᱟᱱᱟ ᱚᱱᱠᱟ ᱫᱚ? ᱮ ᱥᱟᱨ, ᱟᱞᱮ ᱫᱚ ᱟᱹᱰᱤ ᱨᱮᱸᱜᱮᱡ ᱦᱚᱲ ᱠᱟᱱᱟᱞᱮ᱾ ᱨᱮᱸᱜᱮᱡ ᱦᱚᱲ? ᱟᱹᱰᱤ ᱨᱮᱸᱜᱮᱡ ᱦᱚᱲ ᱟᱞᱮ ᱫᱚ᱾ ᱟᱫᱚ ᱚᱲᱟᱜ ᱛᱟᱹᱵᱤᱱ ᱫᱚ ᱚᱠᱟ ᱥᱮᱫ ᱨᱮ ᱢᱟᱥᱮ? ᱟᱫᱚ ᱵᱟᱹᱱᱩᱜ ᱠᱷᱟᱹᱛᱤᱨ ᱢᱟ ᱱᱚᱰᱮ ᱢᱟᱞᱤᱧ ᱫᱩᱲᱩᱵ ᱟᱠᱟᱱ, ᱟᱹᱵᱤᱱ ᱚᱞ ᱤᱫᱤ ᱵᱤᱱ ᱛᱚ ᱞᱚᱜᱚᱱ, ᱞᱚᱜᱚᱱ ᱚᱞ ᱤᱫᱤ ᱵᱤᱱ᱾ ᱱᱚᱰᱮ ᱚᱲᱟᱜ ᱞᱤᱧ ᱵᱮᱱᱟᱣ ᱢᱮ᱾ ᱚᱱᱟ ᱠᱷᱟᱛᱟ ᱟᱹᱜᱩᱭ ᱢᱮᱧ ᱚᱞᱮᱜᱼᱟ᱾ ᱮᱱᱠᱷᱟᱱ ᱪᱮᱫ ᱟᱹᱵᱤᱱ ᱫᱚᱵᱤᱱ ᱵᱩᱡᱷᱟᱹᱣ ᱟᱠᱟᱫᱼᱟ? ᱢᱟᱱᱮ ᱱᱚᱰᱮ ᱟᱹᱞᱤᱧ ᱞᱤᱧ ᱵᱮᱱᱟᱣᱟ ᱱᱚᱰᱮ ᱚᱲᱟᱜ᱾ ᱚᱲᱟᱜ ᱞᱤᱧ ᱵᱮᱱᱟᱣᱟ᱾ ᱮ ᱱᱟ ᱫᱟᱹᱭ᱾ ᱟᱹᱞᱤᱧᱟᱜ ᱫᱚ ᱪᱮᱫ ᱦᱚᱸ ᱵᱟᱹᱱᱩᱜᱼᱟ᱾ ᱮ ᱥᱟᱨ᱾ ᱦᱚᱸ᱾ ᱪᱮᱫ ᱞᱤᱧ ᱞᱟᱹᱭᱮᱜᱼᱟ, ᱦᱮᱸ? ᱦᱚᱸ᱾ ᱚᱱᱟ ᱛᱤᱸᱜᱩᱱ ᱢᱮ᱾ ᱮ ᱥᱟᱨ, ᱪᱮᱫ ᱞᱤᱧ ᱞᱟᱹᱭᱮᱜᱼᱟ? ᱪᱮᱫ ᱦᱚᱸ ᱟᱞᱮ ᱫᱚ ᱢᱟᱱᱮ ᱡᱚᱢ ᱦᱚᱸ ᱟᱹᱰᱤ ᱠᱚᱥᱴᱚ ᱛᱮᱞᱮ ᱡᱚᱢᱮᱜᱼᱟ᱾ ᱦᱳᱭ, ᱧᱮᱞᱚᱜ ᱠᱟᱱᱟ ᱵᱤᱱ᱾ ᱯᱚᱭᱥᱟ ᱯᱚᱛᱚᱨ ᱵᱟᱹᱱᱩᱜᱼᱟ᱾ ᱢᱤᱫᱴᱟᱝ ᱥᱟᱹᱲᱤ ᱜᱮ ᱱᱚᱜᱼᱚᱭ 3-4 ᱥᱮᱨᱢᱟᱧ ᱦᱚᱨᱚᱜ ᱵᱟᱸᱫᱮ ᱚᱱᱟ ᱜᱮᱞᱤᱧ ᱛᱟᱥᱮ ᱨᱚᱦᱚᱲᱮᱜᱼᱟ, ᱚᱱᱟ ᱜᱮᱞᱤᱧ ᱵᱟᱸᱫᱮᱭᱟ, ᱚᱱᱟ ᱜᱮᱞᱤᱧ ᱛᱟᱥᱮ ᱨᱚᱦᱚᱲᱮᱜᱼᱟ, ᱚᱱᱟ ᱜᱮᱞᱤᱧ ᱤᱧᱟᱜ ᱚᱫᱟ ᱡᱚᱠᱷᱟ ᱫᱚ ᱟᱡᱟᱜ ᱤᱧ ᱵᱟᱸᱫᱮᱜ ᱠᱟᱱᱟ, ᱟᱡᱟᱜ ᱚᱫᱟ ᱡᱚᱠᱷᱟ ᱤᱧᱟᱜ ᱮ ᱵᱟᱸᱫᱮᱜ ᱠᱟᱱᱟ᱾ ᱦᱳᱭ, ᱵᱚᱫᱚᱞ ᱵᱚᱫᱚᱞ᱾ ᱮᱱᱟ ᱫᱟᱹᱭ, ᱤᱱᱟᱹᱜ ᱜᱮ ᱮᱲᱮ ᱠᱟᱛᱷᱟ ᱫᱚ ᱞᱟᱹᱭ ᱵᱤᱱ, ᱱᱩᱭ ᱥᱟᱨᱮ ᱦᱮᱡ ᱟᱠᱟᱱᱟ ᱵᱩᱡᱷᱟᱹᱣ᱾ ᱱᱟ ᱚᱲᱟᱜ ᱫᱚ ᱵᱟᱭ ᱮᱢᱟ ᱵᱤᱱ ᱞᱟᱜᱟ᱾ ᱟᱫᱚ? ᱟᱫᱚ? ᱱᱩᱭ ᱫᱚ ᱦᱚᱲ ᱞᱮᱠᱷᱟ ᱦᱮᱡ ᱟᱠᱟᱱᱟ᱾ ᱦᱳᱭ, ᱦᱳᱭ, ᱦᱳᱭ᱾ ᱡᱚᱱᱚᱜᱚᱬᱚᱱᱟ ᱦᱚᱲ ᱞᱮᱠᱷᱟ ᱦᱮᱡ ᱟᱠᱟᱱᱟ᱾ ᱤᱧ ᱫᱚ ᱦᱚᱲ ᱞᱮᱠᱷᱟ ᱚᱠᱚᱭᱟᱜ ᱚᱲᱟᱜ ᱨᱮ ᱛᱤᱱᱟᱹᱜ ᱠᱟᱛᱮ ᱦᱚᱲ ᱯᱮ ᱛᱟᱦᱮᱱ ᱠᱟᱱᱟ? ᱟᱵᱟᱥ, ᱯᱨᱚᱫᱷᱟᱱ ᱢᱚᱱᱛᱨᱤ ᱟᱵᱟᱥ ᱚᱲᱟᱜ ᱫᱚ ᱵᱟᱵᱤᱱ ᱮᱢᱚᱜᱼᱟ? ᱵᱟᱝᱟ, ᱵᱟᱝᱟ, ᱵᱟᱭ ᱮᱢᱚᱜᱼᱟ᱾ ᱦᱮᱸ? ᱟᱹᱵᱤᱱ ᱫᱚ ᱚᱱᱟ ᱠᱷᱟᱹᱛᱤᱨ ᱱᱚᱛᱮ ᱵᱤᱱ ᱦᱮᱡ ᱟᱠᱟᱱᱟ ᱵᱟᱝ? ᱥᱟᱨᱵᱷᱮ ᱵᱤᱱ ᱦᱮᱡ ᱟᱠᱟᱱ ᱫᱚ? ᱥᱟᱨᱵᱷᱮ ᱜᱮ ᱡᱮ, ᱢᱟᱱᱮ, ᱚᱠᱟ ᱚᱲᱟᱜ ᱨᱮ, ᱚᱠᱚᱭᱟᱜ ᱚᱲᱟᱜ ᱨᱮ ᱛᱤᱱᱟᱹᱜ ᱠᱟᱛᱮ ᱦᱚᱲ ᱠᱚ ᱛᱟᱦᱮᱱ ᱠᱟᱱᱟ, ᱚᱱᱟ ᱵᱟᱠᱷᱨᱟ ᱞᱤᱧ ᱦᱮᱡ ᱟᱠᱟᱱᱟ᱾ ᱢᱟᱱᱮ, ᱚᱞ ᱤᱫᱤᱭᱟ᱾ ᱢᱟᱱᱮ, ᱤᱭᱟᱹ ᱫᱚ ᱵᱟᱝᱟ᱾ ᱚᱲᱟᱜ ᱠᱚᱫᱚ ᱤᱧ ᱠᱚᱫᱚ ᱵᱟᱹᱧ ᱮᱢᱟ ᱠᱚ ᱠᱟᱱᱟ, ᱚᱲᱟᱜ ᱠᱚᱫᱚ ᱵᱟᱹᱧ ᱥᱚᱨᱵᱷᱮ᱾ ᱦᱳᱭ, ᱦᱳᱭ, ᱦᱳᱭ᱾ ᱚᱱᱟ ᱫᱚ ᱵᱟᱝ᱾ ᱠᱷᱟᱹᱞᱤ ᱱᱟᱞᱟᱝ ᱨᱟᱜ ᱫᱟ᱾ ᱠᱷᱟᱹᱞᱤ ᱜᱮ᱾ ᱠᱷᱟᱹᱞᱤ ᱮᱱᱟᱨᱡᱤ ᱠᱚ ᱠᱷᱚᱨᱪᱟᱭᱮᱱ ᱛᱟᱵᱤᱱᱟ ᱥᱮ? ᱟᱪᱪᱷᱟ᱾ ᱮ ᱥᱟᱨ, ᱱᱩᱠᱤᱱ ᱫᱚᱠᱤᱱ ᱱᱚᱝᱠᱟᱱ ᱜᱮᱭᱟ᱾ ᱦᱚᱸ, ᱦᱚᱸ᱾ ᱞᱟᱹᱭ ᱵᱤᱱ ᱢᱟ, ᱞᱟᱹᱭ ᱵᱤᱱ᱾ ᱢᱟᱥᱮ ᱞᱟᱹᱭ ᱵᱤᱱ᱾ ᱟᱫᱚ ᱚᱲᱟᱜ ᱥᱮᱫ ᱵᱚᱱ ᱪᱟᱞᱟᱣ ᱞᱮᱠᱷᱟᱱ ᱦᱚᱸ ᱜᱟᱱ ᱠᱚᱜᱼᱟ? ᱚᱲᱟᱜ ᱥᱮᱫ᱾ ᱱᱚᱰᱮ ᱵᱤᱱ ᱞᱟᱹᱭ ᱫᱟ ᱥᱮ ᱚᱲᱟᱜ ᱥᱮᱱ ᱵᱚᱱ ᱪᱟᱞᱟᱜᱼᱟ? ᱱᱚᱰᱮ ᱫᱚ ᱚᱲᱟᱜ ᱵᱮᱱᱟᱣ ᱵᱟᱠᱷᱨᱟ ᱞᱤᱧ ᱫᱩᱲᱩᱵ ᱞᱮᱱᱟ᱾ ᱚ, ᱪᱚᱞᱚ ᱛᱚᱵᱮ ᱚᱲᱟᱜ᱾ ᱚᱲᱟᱜ ᱡᱩᱫᱤ ᱵᱟᱯᱮ ᱵᱮᱱᱟᱣᱟ, ᱪᱚᱞᱚ ᱚᱱᱛᱮ ᱜᱮ ᱟᱫᱚ᱾ ᱦᱚᱸ, ᱦᱚᱸ᱾ ᱪᱚᱞᱚ, ᱵᱟᱲᱜᱮ ᱥᱮᱫ ᱜᱮ ᱦᱮᱡ ᱟᱠᱟᱱ ᱛᱮᱜᱮ ᱨᱟᱜ ᱡᱚᱝᱟᱜ ᱠᱟᱱᱟ᱾ ᱟᱹᱠᱤᱱ ᱫᱚᱠᱤᱱ ᱞᱟᱹᱭᱟ ᱚᱲᱟᱜ ᱠᱤᱱ ᱧᱟᱢᱟ ᱪᱮᱫ ᱪᱚ᱾ ᱮ ᱥᱟᱨ, ᱫᱮᱞᱟ, ᱫᱮᱞᱟ ᱥᱟᱨ, ᱫᱮᱞᱟ᱾ ᱦᱚᱸ, ᱦᱚᱸ, ᱦᱚᱸ᱾ ᱫᱮᱞᱟ ᱥᱟᱨ, ᱦᱤᱡᱩᱜ ᱵᱤᱱ᱾ ᱦᱳᱭ᱾ ᱦᱤᱡᱩᱜ ᱵᱤᱱ ᱥᱟᱨ᱾ ᱦᱚᱸ᱾ ᱥᱟᱨ, ᱫᱩᱲᱩᱵ, ᱫᱩᱲᱩᱵ ᱵᱤᱱ ᱱᱚᱰᱮ᱾ ᱦᱳᱭ᱾ ᱦᱳᱭ᱾ ᱦᱚᱸ᱾ ᱫᱩᱲᱩᱵ ᱵᱤᱱ᱾ ᱥᱟᱨ᱾ ᱦᱚᱸ᱾ ᱚᱲᱟᱜ ᱫᱚ ᱛᱚᱵᱮ ᱵᱟᱝ ᱧᱟᱢᱚᱜᱼᱟ? ᱚᱲᱟᱜ ᱫᱚ ᱵᱟᱝᱟ, ᱱᱚᱣᱟ ᱫᱚ ᱚᱲᱟᱜ ᱨᱮ ᱚᱠᱚᱭ ᱠᱚᱯᱮ ᱛᱟᱦᱮᱱ ᱠᱟᱱᱟ, ᱪᱮᱫ ᱠᱚᱯᱮ ᱛᱟᱦᱮᱱ ᱠᱟᱱᱟ ᱟᱨ ᱪᱮᱫ ᱠᱚ ᱢᱮᱱᱟᱜᱼᱟ, ᱦᱮᱸ᱾ ᱚᱱᱟ ᱠᱚ ᱞᱮ ᱥᱚᱨᱵᱷᱮ ᱤᱫᱤᱭᱮᱫᱼᱟ᱾ ᱚᱱᱟ ᱠᱚ ᱵᱟ? ᱦᱳᱭ᱾ ᱟᱪᱪᱷᱟ, ᱟᱪᱪᱷᱟ, ᱵᱩᱡᱷᱟᱹᱣ ᱠᱮᱜ ᱟᱢ ᱵᱟᱭᱱᱟ? ᱦᱮᱸ, ᱵᱩᱡᱷᱟᱹᱣ ᱠᱮᱜ᱾ ᱪᱮᱫ ᱮᱢ ᱵᱩᱡᱷᱟᱹᱣ ᱠᱮᱜ? ᱚᱲᱟᱜ ᱨᱮ ᱪᱮᱫ ᱠᱚ ᱢᱮᱱᱟᱜᱼᱟ, ᱪᱤᱞᱤ ᱠᱚᱵᱚ ᱛᱟᱦᱮᱱ ᱠᱟᱱᱟ, ᱚᱱᱟ ᱠᱚ ᱥᱚᱨᱵᱷᱮ ᱦᱩᱭᱩᱜᱼᱟ᱾ ᱡᱚᱛᱚᱱᱟᱜ᱾ ᱡᱚᱛᱚᱱᱟᱜ, ᱦᱳᱭ, ᱦᱳᱭ᱾ ᱵᱟᱭᱱᱟ ᱢᱟᱹᱭ, ᱡᱚᱛᱚᱱᱟᱜ᱾ ᱦᱳᱭ᱾ ᱡᱚᱛᱚᱱᱟᱜ᱾ ᱦᱳᱭ᱾ ᱦᱳᱭ, ᱛᱚᱵᱮ ᱢᱟ, ᱠᱩᱞᱤ ᱞᱤᱧ ᱵᱤᱱ ᱪᱮᱫ ᱠᱚ? ᱦᱳᱭ, ᱦᱳᱭ, ᱢᱟᱲᱟᱝ ᱦᱟᱯᱮ ᱱᱚᱣᱟ ᱠᱷᱟᱛᱟ ᱨᱤᱧ ᱧᱮᱞ ᱞᱮᱜᱮ ᱚᱲᱟᱜ ᱱᱚᱢᱵᱚᱨ, ᱵᱩᱡᱷᱟᱹᱣ? ᱩᱰᱩᱠᱚᱜ ᱠᱟᱱᱟ ᱥᱮ ᱵᱟᱝᱟ? ᱦᱩᱭᱱᱟ, ᱦᱩᱭᱱᱟ, ᱦᱩᱭᱱᱟ᱾ ᱩᱰᱩᱠᱮᱱᱟ? ᱦᱚᱸ᱾ ᱪᱮᱫ ᱞᱟᱹᱭ ᱵᱤᱱ? ᱢᱟᱥᱮ ᱚᱲᱟᱜ ᱨᱮ ᱛᱤᱱᱟᱹᱜ ᱦᱚᱲ ᱯᱮ ᱛᱟᱦᱮᱱ ᱠᱟᱱᱟ? ᱛᱤᱱᱟᱹᱜ ᱦᱚᱲ ᱵᱟ? ᱦᱳᱭ᱾ ᱮᱱᱟ ᱟᱢᱟᱜ ᱮᱢ ᱞᱟᱹᱭᱟ ᱥᱮ ᱤᱧᱟᱹᱜ? ᱮᱱᱟ ᱟᱢᱟᱜ ᱞᱟᱹᱭ ᱢᱮ ᱢᱟᱲᱟᱝ᱾ ᱤᱧᱟᱹᱜ? ᱦᱳᱭ᱾ ᱦᱳᱭ᱾ ᱦᱤᱥᱟᱹᱵ ᱞᱮᱠᱷᱟᱱ ᱫᱚ ᱦᱩᱭ ᱜᱚᱫᱚᱜ ᱟᱞᱮ 100 ᱜᱟᱱ ᱫᱚᱞᱮ ᱥᱮᱴᱮᱨᱚᱜᱼᱟ, 90 ᱞᱩᱠ ᱜᱟᱱ ᱞᱮ ᱦᱩᱭᱩᱜᱼᱟ᱾ 90 ᱞᱩᱠ? ᱮᱱᱟ ᱩᱱᱟᱹᱜ ᱦᱚᱲ ᱦᱚᱸᱯᱮ ᱛᱟᱦᱮᱱ ᱠᱟᱱᱟ ᱵᱟᱝ? ᱮᱱᱟ ᱧᱮᱞ ᱵᱤᱱ, ᱦᱮᱸ᱾ ᱢᱟᱱᱮ 1800 ᱫᱚ ᱵᱟᱝ, ᱟᱨ ᱠᱟᱹᱡ ᱢᱟᱲᱟᱝ ᱠᱷᱚᱱᱤᱧ ᱞᱟᱹᱭᱟ᱾ ᱟᱨ ᱠᱟᱹᱡ ᱢᱟᱲᱟᱝ᱾ 1512 ᱢᱩᱥᱤᱭᱟᱹ ᱨᱮ ᱤᱧ ᱜᱚᱲᱚᱢ ᱦᱟᱲᱟᱢᱤᱡ ᱜᱚᱲᱚᱢ ᱦᱟᱲᱟᱢᱤᱡ, ᱩᱱᱤ ᱜᱚᱲᱚᱢ ᱦᱟᱲᱟᱢᱤᱡ, ᱟᱡᱤᱡ 14 ᱯᱩᱨᱩᱥᱤᱡ ᱜᱚᱲᱚᱢ ᱦᱟᱲᱟᱢ᱾ ᱦᱳᱭ᱾ ᱩᱱᱤ ᱤᱝᱨᱮᱡᱽ ᱟᱢᱚᱞ, ᱚᱱᱟ ᱢᱟᱲᱟᱝ ᱠᱷᱚᱱ ᱚᱸᱰᱮ ᱱᱚᱣᱟ ᱫᱷᱟᱹᱨᱛᱤ ᱯᱩᱨᱤ ᱨᱮ ᱯᱤᱞᱪᱩ ᱦᱟᱲᱟᱢᱤᱡ ᱜᱚᱲᱚᱢ ᱜᱤᱫᱽᱨᱟᱹ ᱚᱠᱚᱭ ᱵᱚᱱ ᱢᱮᱛᱟᱭ ᱠᱟᱱᱟ, ᱩᱱᱤ ᱢᱟᱲᱟᱝ ᱱᱚᱰᱮ ᱛᱟᱦᱮᱸ ᱠᱟᱱᱟ᱾ ᱦᱳᱭ, ᱦᱳᱭ᱾ ᱩᱱᱤ ᱨᱮᱱ ᱜᱟᱬᱟ ᱛᱮᱫ ᱠᱟᱱᱟᱞᱮ ᱟᱞᱮ ᱫᱚ᱾ ᱩᱱᱤ, ᱛᱟᱯᱚᱨᱮ ᱩᱱᱤ ᱜᱚᱲᱚᱢ ᱜᱤᱫᱽᱨᱟᱹ᱾ ᱩᱱᱤ ᱯᱚᱨᱮ ᱦᱟᱸᱜ ᱩᱱᱤ ᱜᱚᱲᱚᱢ ᱜᱤᱫᱽᱨᱟᱹ, ᱚᱱᱠᱟ ᱢᱮᱥᱟ ᱞᱮᱠᱷᱟᱱ ᱫᱚ ᱛᱤᱥ ᱠᱷᱚᱡ, ᱢᱟᱱᱮ, ᱛᱤᱥ ᱤᱧ ᱞᱟᱹᱭ ᱠᱮᱜᱼᱟ? 1500 ᱥᱮ? 1500 ᱛᱤᱱᱟᱹᱜ? 1500 ᱛᱤᱱᱟᱹᱜ ᱠᱷᱚᱡ? ᱦᱚᱸ᱾ ᱩᱱᱠᱩ ᱠᱚ ᱛᱟᱦᱮᱸ ᱛᱟᱦᱮᱸ ᱛᱮ ᱱᱤᱛᱚᱜ 2025 ᱫᱷᱟᱹᱵᱤᱡ ᱦᱟᱸᱜ ᱟᱞᱮ ᱠᱚᱞᱮ ᱥᱮᱴᱮᱨᱚᱜᱼᱟ᱾ ᱚᱱᱠᱟ ᱦᱤᱥᱟᱹᱵ ᱞᱮᱠᱷᱟᱱ ᱫᱚ 90 ᱞᱳᱠ ᱜᱟᱱ ᱞᱮ ᱦᱩᱭᱩᱜᱼᱟ᱾ ᱦᱳᱭ᱾ ᱚᱦᱚ, ᱵᱟᱧᱪᱟᱣ ᱛᱤᱱᱟᱹᱜ ᱦᱚᱲ ᱢᱮᱱᱟᱜ ᱯᱮᱭᱟ ᱱᱤᱛᱚᱜ, ᱚᱱᱟ ᱠᱟᱛᱷᱟ᱾ ᱚᱱᱟ ᱫᱚ ᱟᱹᱵᱤᱱ ᱦᱟᱱᱟ ᱵᱨᱤᱴᱤᱥ ᱚᱢᱚᱞ ᱨᱮᱱᱟᱜ ᱠᱟᱛᱷᱟ ᱠᱚᱵᱤᱱ ᱞᱟᱹᱭᱮᱜᱼᱟ᱾ ᱵᱟᱧᱪᱟᱣ ᱱᱚᱣᱟ ᱚᱲᱟᱜ ᱨᱮ ᱛᱤᱱᱟᱹᱜ? ᱦᱳᱭ, ᱦᱳᱭ᱾ ᱯᱤᱞᱪᱩ ᱦᱟᱲᱟᱢ ᱠᱷᱚᱱ ᱜᱮ ᱮᱛᱚᱦᱚᱵ᱾ ᱦᱮᱸ᱾ ᱮᱨᱮ, ᱚᱱᱠᱟ ᱫᱚ ᱵᱟᱠᱚ ᱞᱟᱹᱭᱟ᱾ ᱱᱤᱛᱚᱜ ᱛᱤᱱᱟᱹᱜ ᱦᱚᱲ ᱯᱮ ᱛᱟᱦᱮᱱ ᱠᱟᱱᱟ, ᱚᱱᱟ ᱞᱟᱹᱭᱟ᱾ ᱵᱟᱧᱪᱟᱣ᱾ ᱱᱤᱛᱚᱜ ᱱᱚᱣᱟ ᱚᱲᱟᱜ ᱨᱮ ᱛᱚ? ᱪᱤᱞᱤ ᱠᱚ, ᱦᱳᱭ᱾ ᱪᱤᱞᱤ ᱠᱚᱯᱮ ᱛᱟᱦᱮᱱ ᱠᱟᱱᱟ, ᱦᱳᱭ, ᱚᱱᱟ ᱠᱚ ᱞᱟᱹᱭᱟ᱾ 15 ᱞᱳᱠ ᱜᱩᱰᱩ᱾ 15 ᱞᱳᱠ ᱚᱞ ᱠᱚᱵᱤᱱ᱾ ᱚᱱᱟ ᱜᱩᱰᱩ? ᱠᱟᱹᱴᱤᱭᱟᱹᱱᱤ ᱫᱚ ᱟᱴ ᱞᱳᱠ ᱜᱟᱱ ᱠᱚ ᱦᱩᱭᱩᱜᱼᱟ᱾ ᱦᱳᱭ᱾ ᱛᱟᱯᱚᱨᱮ ᱥᱤᱠᱬᱤᱡ ᱫᱚ ᱦᱟᱸᱜ ᱠᱚ ᱵᱟᱹᱲᱛᱤ ᱫᱷᱟᱨᱟ ᱜᱮᱭᱟ, ᱥᱤᱠᱬᱤᱡ ᱫᱚ 2000, 2000 ᱜᱟᱱ ᱠᱚ ᱦᱩᱭᱩᱜᱼᱟ᱾ 2000᱾ ᱩᱱᱠᱩ ᱠᱚᱫᱚ ᱵᱟᱝ ᱜᱮ᱾ ᱵᱟᱝᱟ, ᱩᱱᱠᱩ ᱦᱚᱸ ᱱᱚᱣᱟ ᱚᱲᱟᱜ ᱨᱮᱜᱮ ᱠᱚ ᱛᱟᱦᱮᱱ ᱠᱟᱱᱟ᱾ ᱦᱳᱭ᱾ ᱦᱚᱲ᱾ ᱧᱤᱫᱟᱹ ᱜᱤᱛᱤᱡ ᱡᱚᱠᱷᱟ ᱫᱤᱱ ᱥᱟᱨᱟ ᱢᱟᱢᱚ ᱢᱟᱢᱚ ᱞᱟᱹᱭ ᱠᱟᱛᱮ ᱠᱚ ᱦᱤᱡᱩᱜ ᱠᱟᱱᱟ᱾ ᱦᱤᱡᱩᱜ ᱠᱟᱱᱟ᱾ ᱩᱱᱠᱩ ᱫᱚ ᱵᱷᱚᱬᱡᱟ ᱵᱷᱚᱬᱡᱤ ᱠᱚᱠᱚ ᱦᱩᱭᱩᱜᱼᱟ, ᱵᱩᱡᱷᱟᱹᱣ᱾ ᱩᱱᱠᱩ ᱠᱚᱫᱚ ᱵᱟᱝᱟ᱾ ᱪᱮᱫᱟᱜ ᱚᱲᱟᱜ ᱨᱮᱜᱮ ᱠᱚ ᱛᱟᱦᱮᱱ ᱠᱟᱱ ᱫᱚ, ᱛᱟᱯᱚᱨᱮ ᱢᱟᱢᱚ ᱥᱟᱹᱜᱟᱹᱭ ᱠᱚ ᱡᱚᱲᱟᱣ ᱠᱟᱜᱼᱟ ᱥᱮ? ᱦᱚᱲ ᱛᱤᱱᱟᱹᱜ ᱦᱚᱲ ᱯᱮ ᱛᱟᱦᱮᱱ ᱠᱟᱱᱟ ᱱᱤᱛᱚᱜ ᱱᱚᱰᱮ, ᱵᱟᱧᱪᱟᱣ ᱛᱤᱱᱟᱹᱜ ᱦᱚᱲ ᱢᱮᱱᱟᱜ ᱯᱮᱭᱟ? ᱮᱱᱟ ᱱᱚᱣᱟ ᱚᱲᱟᱜ ᱨᱮ? ᱢᱟᱹᱱᱢᱤ ᱱᱟ, ᱢᱟᱹᱱᱢᱤ, ᱢᱟᱹᱱᱢᱤ᱾ ᱢᱟᱹᱱᱢᱤ᱾ ᱩᱱᱠᱩᱣᱟᱜ ᱫᱚ ᱡᱤᱣᱤ ᱫᱚ ᱵᱟᱹᱱᱩᱜᱼᱟ᱾ ᱟᱨ ᱡᱤᱣᱤ ᱫᱚ ᱢᱮᱱᱟᱜ ᱛᱟᱠᱚᱣᱟ᱾ ᱪᱮᱫ ᱯᱮ ᱥᱚᱨᱵᱷᱮᱭᱮᱜᱼᱟ? ᱵᱷᱟᱹᱜᱤ ᱴᱷᱤᱠ ᱥᱚᱨᱠᱟᱨ ᱠᱩᱞᱤ ᱟᱹᱜᱩᱭ ᱵᱤᱱ᱾ ᱥᱚᱨᱠᱟᱨ ᱫᱚ ᱵᱟᱝᱟ, ᱩᱱᱠᱩ ᱠᱚᱫᱚ ᱵᱟᱝᱟ, ᱦᱚᱲ ᱛᱤᱱᱟᱹᱜ ᱦᱚᱲ ᱯᱮ ᱛᱟᱦᱮᱱ ᱠᱟᱱᱟ? ᱦᱳᱭ᱾ ᱦᱚᱲ᱾ ᱵᱟᱧᱪᱟᱣ ᱠᱟᱛᱮ, ᱵᱟᱧᱪᱟᱣ᱾ ᱵᱟᱨ ᱛᱤ ᱵᱟᱨ ᱡᱟᱸᱜᱟ ᱠᱚ᱾ ᱦᱳᱭ᱾ ᱵᱟᱨ ᱛᱤ ᱵᱟᱨ ᱡᱟᱸᱜᱟ ᱫᱚ ᱤᱧᱟᱜ ᱧᱩᱛᱩᱢ ᱚᱞ ᱯᱮ᱾ ᱦᱳᱭ᱾ ᱰᱤᱵᱨᱤ᱾ ᱵᱟᱝᱟ, ᱛᱤᱱᱟᱹᱜ ᱦᱚᱲ ᱱᱚᱰᱮ ᱜᱚᱱᱛᱤ? ᱦᱚᱲ ᱛᱤᱱᱟᱹᱜ, ᱢᱚᱬᱮ ᱦᱚᱲ ᱥᱮ ᱵᱟᱨ ᱦᱚᱲ ᱥᱮ ᱯᱮ ᱦᱚᱲ ᱯᱮ ᱛᱟᱦᱮᱱ ᱠᱟᱱᱟ? ᱚᱱᱟ ᱦᱚᱧᱦᱟᱨᱤᱧ ᱠᱚ ᱢᱮᱥᱟᱭᱮᱢ, ᱟᱢ ᱠᱚ ᱢᱮᱥᱟᱜ ᱢᱮ, ᱜᱤᱫᱽᱨᱟᱹ ᱯᱤᱫᱽᱨᱟᱹ ᱠᱚᱢᱟ ᱵᱟᱹᱪᱩᱜ ᱠᱚᱣᱟ᱾ ᱵᱟᱨ ᱦᱚᱲ ᱜᱮ᱾ ᱵᱟᱨ ᱦᱚᱲ ᱵᱟ? ᱦᱳᱭ, ᱱᱚᱜᱼᱚ ᱱᱚᱝᱠᱟ ᱜᱮᱠᱚ ᱞᱟᱹᱭᱟ᱾ ᱠᱷᱟᱹᱞᱤ ᱦᱟᱹᱱᱠᱩ ᱠᱚᱫᱚ ᱠᱚ ᱵᱟᱫᱮᱜ ᱠᱚᱣᱟ ᱜᱩᱰᱩ ᱯᱷᱩᱰᱩ ᱫᱚ᱾ ᱦᱚᱸ, ᱵᱟᱨ ᱦᱚᱲ᱾ ᱩᱱᱠᱩ ᱫᱚ ᱵᱟᱠᱚ ᱮᱢᱟ ᱠᱚᱣᱟ ᱛᱟᱦᱞᱮ ᱡᱚᱢᱟᱜ ᱠᱚᱫᱚ᱾ ᱦᱚᱲ ᱵᱟᱨ ᱦᱚᱲ ᱵᱤᱱ ᱛᱟᱦᱮᱱ ᱠᱟᱱᱟ᱾ ᱚᱲᱟᱜ ᱫᱚ ᱪᱮᱫ ᱚᱲᱟᱜ ᱠᱟᱱᱟ? ᱦᱮᱸ? ᱚᱲᱟᱜ ᱫᱚ ᱪᱮᱫ ᱚᱲᱟᱜ ᱠᱟᱱᱟ? ᱚᱠᱚᱭ ᱛᱟᱠᱚ? ᱟᱯᱮ ᱚᱲᱟᱜ᱾ ᱪᱮᱫ ᱚᱲᱟᱜ ᱠᱟᱱᱟ? ᱟᱵᱚ ᱟᱹᱫᱤᱵᱟᱹᱥᱤ ᱚᱲᱟᱜ ᱥᱮ? ᱥᱟᱱᱛᱟᱲ ᱚᱲᱟᱜ ᱠᱟᱱᱟ᱾ ᱚᱱᱟ ᱠᱟᱛᱷᱟ ᱫᱚ ᱵᱟᱝ, ᱵᱩᱥᱩᱵ ᱚᱲᱟᱜ ᱥᱮ ᱴᱟᱹᱞ ᱚᱲᱟᱜ ᱥᱮ ᱵᱤᱞᱰᱤᱝ ᱚᱲᱟᱜ ᱥᱮ ᱪᱮᱫ ᱚᱲᱟᱜ? ᱥᱟᱨ, ᱦᱚᱸ᱾ ᱱᱚᱜᱼᱚᱭ ᱵᱤᱱ ᱫᱩᱲᱩᱵ ᱟᱠᱟᱱ, ᱪᱮᱛᱟᱱ ᱥᱮᱱ ᱠᱚᱭᱚᱜ ᱵᱤᱱ᱾ ᱚᱱᱟ ᱠᱟᱛᱷᱟ ᱵᱤᱱ ᱞᱟᱹᱭᱟ ᱪᱮ ᱪᱮᱫ? ᱢᱟᱱᱮ ᱢᱤᱫᱴᱟᱝ ᱞᱟᱹᱭ ᱟᱹᱵᱤᱱ ᱢᱤᱫᱴᱟᱝ ᱡᱮᱢᱚᱱ ᱟᱹᱵᱤᱱ ᱢᱩᱨᱩᱠᱷ ᱟᱹᱵᱤᱱ ᱡᱮᱢᱚᱱ ᱫᱟᱨᱮ ᱩᱢᱩᱞ ᱨᱮ, ᱫᱟᱨᱮ ᱩᱢᱩᱞ ᱨᱮ᱾ ᱚᱦᱚ, ᱤᱭᱟᱹ, ᱟᱪᱪᱷᱟ, ᱱᱚᱣᱟ ᱚᱲᱟᱜ ᱫᱚ ᱛᱤᱥ ᱯᱮ ᱧᱟᱢ ᱞᱮᱜᱼᱟ? ᱦᱮᱸ? ᱱᱚᱣᱟ ᱚᱲᱟᱜ, ᱦᱳᱭ᱾ ᱚᱠᱟᱨᱮ ᱧᱟᱢ ᱱᱚᱜᱼᱚᱭ ᱦᱟᱹᱞᱤ ᱜᱮ᱾ ᱦᱟᱹᱞᱤ ᱜᱮ᱾ ᱦᱟᱞᱟᱝ ᱟᱹᱜᱩ ᱞᱮᱜᱼᱟ᱾ ᱧᱟᱢ ᱠᱟᱛᱷᱟᱭ ᱞᱟᱹᱭᱮᱫ ᱫᱚᱭ᱾ ᱚᱦ, ᱧᱟᱢ ᱠᱟᱛᱷᱟ᱾ ᱪᱮᱫ ᱦᱟᱴ ᱠᱷᱚᱡ ᱞᱤᱧ ᱧᱟᱢ ᱞᱮᱜᱼᱟ? ᱵᱟᱝᱟ, ᱵᱟᱝᱟ, ᱚᱱᱟ ᱠᱟᱛᱷᱟ ᱵᱟᱝᱟ᱾ ᱥᱚᱨᱠᱟᱨ ᱱᱚᱣᱟ ᱚᱲᱟᱜ ᱛᱤᱥᱮ ᱮᱢ ᱠᱟᱜ? ᱚᱱᱟ ᱠᱟᱛᱷᱟ ᱵᱤᱱ ᱞᱟᱹᱭᱟ, ᱵᱩᱴᱟᱹ ᱥᱟᱺᱦᱤᱡ᱾ ᱦᱳᱭ, ᱦᱳᱭ᱾ ᱦᱩᱭᱮᱱ ᱜᱮᱭᱟ 2-3 ᱥᱮᱨᱢᱟ᱾ ᱱᱚᱣᱟ ᱢᱟ ᱯᱩᱨᱟᱹ ᱚᱵᱚᱥᱛᱷᱟ ᱵᱟᱹᱪᱩᱜ ᱟᱹᱱᱤᱡ ᱢᱟᱥᱮ᱾ 2-3 ᱥᱮᱨᱢᱟ ᱚᱠᱟᱨᱮ? ᱟᱢ ᱟᱹᱣᱨᱤ ᱦᱤᱡᱩᱜ ᱨᱮᱱᱟᱜ᱾ ᱤᱭᱟᱹ ᱱᱟ᱾ ᱟᱯᱮ ᱟᱢ ᱦᱟᱱᱦᱟᱨ ᱢᱮ ᱧᱟᱢ ᱞᱮᱫ ᱢᱮ ᱫᱚ᱾ ᱚᱛᱮ ᱟᱢ ᱟᱹᱣᱨᱤ ᱦᱤᱡᱩᱜ ᱨᱮ᱾ ᱚᱱᱟ ᱠᱚᱫᱚ ᱚᱠᱚᱭ ᱩᱭᱦᱟᱹᱨ ᱠᱟᱜ? ᱵᱟᱝ, ᱱᱚᱣᱟ ᱚᱲᱟᱜ ᱨᱮᱱᱟᱜ ᱚᱵᱚᱥᱛᱷᱟ ᱟᱨ ᱪᱮᱫ ᱞᱟᱹᱭ ᱵᱤᱱ? ᱤᱱᱫᱤᱨᱟ ᱟᱵᱟᱥ ᱜᱮ ᱧᱟᱢᱚᱜᱼᱟ ᱟᱹᱵᱤᱱ ᱫᱚ᱾ ᱵᱟᱝ, ᱵᱟᱝ, ᱚᱱᱟ ᱚᱞ ᱦᱩᱭᱩᱜᱼᱟ, ᱨᱟᱹᱯᱩᱫ ᱪᱟᱵᱟ ᱟᱠᱟᱱᱟ, ᱱᱤᱛᱚᱜ ᱨᱮᱠᱚᱨᱰ ᱨᱮ ᱟᱞᱮ ᱚᱞ ᱦᱩᱭᱩᱜᱼᱟ᱾ ᱟᱫᱚ ᱫᱤᱱ ᱟᱨ ᱢᱤᱫᱴᱤᱡ ᱠᱚ ᱮᱢᱟ ᱯᱮ ᱠᱷᱟᱱ᱾ ᱤᱭᱟᱹ ᱠᱟᱯᱟᱴ ᱚᱞ ᱠᱟᱜ ᱵᱤᱱ ᱚᱱᱟ, ᱴᱤᱱ ᱠᱟᱯᱟᱴ᱾ ᱴᱤᱱ ᱠᱟᱯᱟᱴ, ᱦᱳᱭ᱾ ᱦᱳᱭ, ᱚᱱᱟ ᱴᱤᱱ ᱠᱟᱯᱟᱴ᱾ ᱠᱟᱯᱟᱴ, ᱴᱤᱱ ᱫᱚ ᱟᱨᱦᱚᱸ ᱡᱟᱹᱥᱛᱤ᱾ ᱴᱤᱱ ᱠᱟᱯᱟᱴ᱾ ᱟᱪᱪᱷᱟ᱾ ᱤᱭᱟᱹ ᱫᱚ ᱦᱟᱸᱜ ᱚᱞ ᱵᱤᱱ, ᱥᱟᱢᱟᱝ ᱫᱚ ᱯᱷᱟᱸᱠᱟ ᱜᱮᱭᱟ᱾ ᱦᱳᱭ, ᱚᱱᱟ ᱜᱮᱞᱤᱧ ᱚᱞ ᱠᱮᱜᱼᱟ᱾ ᱚᱠᱟ ᱵᱤᱱ ᱚᱞ? ᱚᱱᱟ ᱴᱤᱱ ᱠᱟᱯᱟᱴ ᱱᱟᱦᱟᱜ᱾ ᱥᱟᱢᱟᱝ ᱯᱷᱟᱸᱠᱟ ᱜᱮᱭᱟ᱾ ᱥᱟᱢᱟᱝ ᱯᱷᱟᱸᱠᱟ᱾ ᱥᱟᱢᱱᱟ ᱫᱚ ᱯᱷᱟᱸᱠᱟ᱾ ᱦᱟᱱᱛᱮ ᱡᱷᱟᱱᱴᱤ ᱠᱚ ᱵᱟᱹᱱᱩᱜᱼᱟ᱾ ᱦᱚᱸ᱾ ᱟᱨ ᱤᱭᱟᱹ ᱥᱟᱭᱠᱮᱞ? ᱚᱱᱟ ᱦᱚᱸ ᱟᱴᱴᱤ ᱜᱟᱱ ᱦᱩᱭᱩᱜᱼᱟ᱾ ᱟᱪᱪᱷᱟ, ᱟᱹᱵᱤᱱ ᱵᱟᱨ ᱦᱚᱲ ᱦᱚᱲ ᱟᱴᱴᱤ ᱥᱟᱭᱠᱮᱞ? ᱟᱴᱴᱤ ᱥᱮᱫᱟᱭ ᱩᱱᱠᱩ ᱜᱚᱲᱚᱢ ᱦᱟᱲᱟᱢ ᱵᱤᱫᱟᱹᱞ ᱠᱷᱚᱡ ᱠᱚ ᱫᱮᱡᱚᱜ ᱠᱟᱱ ᱛᱟᱦᱮᱸᱫ᱾ ᱟᱠᱚ ᱠᱚ ᱫᱮᱡ ᱞᱮᱱᱟ, ᱟᱠᱚ ᱠᱚ ᱫᱮᱡ ᱞᱮᱱᱟ, ᱩᱱᱠᱩ ᱚᱱᱟ ᱠᱚᱫᱚ ᱥᱚᱱ ᱯᱟᱯᱲᱤ ᱠᱚᱞᱮ ᱟᱹᱠᱷᱨᱤᱧ ᱪᱟᱵᱟ᱾ ᱚᱱᱟ ᱟᱹᱠᱷᱨᱤᱧᱟᱜ ᱠᱚᱫᱚ ᱵᱟᱝᱟ, ᱱᱤᱛᱚᱜ ᱚᱠᱟ ᱯᱮ ᱵᱮᱵᱷᱟᱨᱮᱜᱼᱟ, ᱛᱤᱱᱟᱹᱜ? ᱛᱤᱱᱟᱹᱜ? ᱦᱳᱭ᱾ ᱢᱟᱱᱮ ᱛᱤᱱᱟᱹᱜ ᱫᱚ ᱪᱮᱫ? ᱮᱱᱟ ᱱᱮᱥ ᱜᱮ ᱥᱟᱭᱠᱮᱞ᱾ ᱱᱮᱥ ᱟᱹᱜᱩ᱾ ᱥᱠᱩᱴᱤ᱾ ᱥᱟᱭᱠᱮᱞ᱾ ᱦᱳᱭ᱾ ᱥᱠᱩᱴᱤ ᱫᱚ ᱟᱹᱣᱨᱤ ᱜᱮ᱾ ᱦᱮᱸ᱾ ᱥᱟᱭᱠᱮᱞ ᱫᱚ ᱢᱤᱫᱴᱟᱝ ᱢᱮᱱᱟᱜᱼᱟ᱾ ᱥᱟᱭᱠᱮᱞ᱾ ᱦᱳᱭ᱾ ᱟᱨ ᱢᱤᱫᱴᱟᱝ ᱯᱞᱟᱥᱴᱤᱠ ᱥᱟᱭᱠᱮᱞ ᱢᱮᱱᱟᱜᱼᱟ᱾ ᱩᱱᱤ ᱵᱟᱹᱵᱩ ᱜᱤᱫᱽᱨᱟᱹ ᱢᱤᱫ ᱫᱤᱱ ᱠᱤᱨᱤᱧ ᱟᱫᱮ ᱛᱟᱦᱮᱸᱫ᱾ ᱯᱞᱟᱥᱴᱤᱠ ᱥᱟᱭᱠᱮᱞ ᱚᱱᱟ 20 ᱴᱟᱠᱟ ᱵᱟᱞᱟ᱾ ᱚᱱᱟ ᱫᱚ ᱵᱟᱝ ᱜᱮ ᱵᱩᱡᱷᱟᱹᱣ, ᱱᱚᱣᱟ ᱚᱠᱟ ᱯᱮ ᱫᱮᱡ ᱵᱟᱲᱟᱜ ᱠᱟᱱᱟ, ᱦᱮᱸ? ᱥᱟᱭᱠᱮᱞ ᱮ ᱞᱟᱹᱭᱮᱜᱼᱟ, ᱚᱱᱟ ᱫᱚ ᱠᱚ ᱵᱟᱫ ᱜᱚᱫ᱾ ᱟᱫᱚ ᱚᱱᱟ ᱫᱚ ᱵᱟᱞᱮ ᱫᱮᱡᱚᱜ ᱠᱟᱱᱛᱮ᱾ ᱚᱱᱟ ᱜᱤᱫᱽᱨᱟᱹ ᱠᱚ ᱫᱮᱡᱚᱜ ᱠᱟᱱ᱾ ᱟᱪᱪᱷᱟ, ᱤᱭᱟᱹ, ᱜᱟᱹᱰᱤ? ᱚᱠᱟ? ᱤᱭᱟᱹ, ᱚᱱᱟ ᱟᱹᱰᱤ ᱜᱟᱱ ᱜᱟᱹᱰᱤ ᱫᱚ᱾ ᱱᱚᱰᱮ ᱵᱚᱥ ᱥᱴᱮᱱᱰ ᱮᱢ ᱩᱰᱩᱠᱚᱜ ᱠᱷᱟᱱ ᱫᱚ ᱥᱚᱲᱚᱠ ᱛᱮ ᱜᱟᱹᱰᱤ ᱯᱮᱨᱮᱡ ᱟᱠᱟᱱᱟ᱾ ᱵᱚᱥ, ᱴᱨᱟᱠ, ᱠᱟᱨ᱾ ᱢᱟᱲᱟᱝ ᱵᱟᱹᱵᱩ ᱚᱱᱟ ᱠᱚᱫᱚ ᱵᱟᱝᱟ᱾ ᱟᱹᱵᱤᱱᱟᱜ, ᱟᱯᱮᱭᱟᱜ ᱡᱚ ᱜᱟᱹᱰᱤ, ᱫᱮᱡᱚᱜ ᱜᱟᱹᱰᱤ ᱛᱤᱱᱟᱹᱜ ᱢᱮᱱᱟᱜᱼᱟ? ᱨᱮᱞ ᱜᱟᱹᱰᱤ ᱯᱮᱭᱟ ᱢᱮᱱᱟᱜᱼᱟ᱾ ᱡᱟᱭᱜᱟᱢ ᱧᱮᱞᱮᱭᱟ, ᱚᱲᱟᱜ ᱠᱚ ᱯᱟᱝ ᱯᱟᱝ ᱪᱟᱵᱟ ᱟᱠᱟᱱᱟ, ᱜᱟᱹᱰᱤ ᱠᱩᱠᱞᱤ ᱠᱟᱱᱟ᱾ ᱵᱟᱢ ᱢᱮᱛᱟᱭᱟ, ᱩᱰᱟᱹᱱ ᱟᱴᱴᱤ ᱜᱟᱱ᱾ ᱩᱰᱟᱹᱱ ᱯᱩᱱᱭᱟᱹ ᱜᱟᱱ ᱚᱞ ᱵᱤᱱ᱾ ᱟᱡ ᱠᱟᱱᱟ, ᱤᱭᱟᱹ ᱠᱟᱱ ᱫᱚ, ᱵᱷᱤᱲᱚᱜ ᱠᱟᱱ ᱫᱚ, ᱛᱷᱟᱨ ᱠᱟᱱᱟ ᱦᱮᱱᱟ᱾ ᱟᱪᱪᱷᱟ, ᱦᱚ, ᱦᱚ, ᱴᱷᱤᱠ ᱜᱮᱭᱟ᱾ ᱟᱪᱪᱷᱟ, ᱢᱟᱥᱮ ᱡᱟᱹᱛᱤ ᱞᱟᱹᱭ ᱵᱤᱱ ᱥᱮ᱾ ᱡᱟᱹᱛᱤ ᱫᱚ ᱟᱞᱮ ᱫᱚ ᱢᱟᱹᱱᱢᱤ ᱡᱟᱹᱛᱤ᱾ ᱮᱱᱟ ᱢᱟᱹᱱᱢᱤ ᱡᱟᱹᱛᱤ ᱫᱚ ᱵᱟᱝᱟ, ᱟᱵᱚ ᱫᱚ ᱥᱟᱱᱛᱟᱲ ᱡᱟᱹᱛᱤ ᱫᱚ᱾ ᱮ ᱥᱟᱨ, ᱥᱟᱱᱛᱟᱲ ᱡᱟᱹᱛᱤ ᱚᱞ ᱵᱤᱱ, ᱥᱟᱱᱛᱟᱲ ᱡᱟᱹᱛᱤ᱾ ᱟᱨ ᱫᱷᱚᱨᱚᱢ ᱫᱚ? ᱟᱞᱮ? ᱦᱳᱭ᱾ ᱫᱷᱚᱨᱚᱢ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱟᱞᱚᱢ ᱟᱫᱟ ᱫᱷᱚᱨᱚᱢ ᱫᱚ, ᱵᱟᱠᱷᱟᱡ ᱟᱢ ᱦᱚᱸᱢ ᱟᱫᱚᱜᱼᱟ᱾ ᱜᱩᱨᱩ ᱜᱚᱢᱠᱮ ᱛᱤᱠᱤᱱ ᱠᱤᱱ ᱞᱟᱹᱭ ᱞᱮᱜᱼᱟ᱾ ᱦᱮᱸ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱫᱷᱚᱨᱚᱢ ᱟᱞᱚᱢ ᱟᱫᱟ᱾ ᱚᱱᱟ ᱢᱟ ᱠᱤᱱ ᱞᱟᱹᱭ ᱞᱮᱭᱟ᱾ ᱟᱫᱚ ᱫᱷᱚᱨᱚᱢ ᱫᱚ ᱱᱚᱰᱮ ᱪᱮᱫ ᱚᱞ ᱦᱩᱭᱩᱜᱼᱟ? ᱚᱱᱮᱧ ᱞᱟᱹᱭ ᱠᱮᱫ ᱫᱚ᱾ ᱦᱮᱸ? ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱫᱷᱚᱨᱚᱢ ᱟᱞᱚᱢ ᱟᱫᱟ᱾ ᱫᱷᱚᱨᱚᱢ ᱟᱞᱚᱢ ᱢᱟᱱᱮ ᱵᱟᱝ, ᱵᱟᱝ, ᱥᱟᱨ, ᱚᱱᱟ ᱤᱭᱟᱹ, ᱟᱹᱵᱤᱱ ᱪᱮᱫ ᱫᱷᱚᱨᱚᱢ, ᱟᱞᱮ ᱦᱚᱸ ᱚᱱᱟ ᱫᱷᱚᱨᱚᱢ ᱜᱮ᱾ ᱚᱱᱟ ᱫᱚ ᱴᱷᱤᱠ ᱠᱟᱛᱷᱟ ᱜᱮ, ᱡᱮ ᱤᱧ ᱠᱩᱞᱤ ᱨᱮᱱᱟᱜ ᱢᱟᱱᱮ ᱫᱚ ᱦᱩᱭᱩᱜ ᱠᱟᱱᱟ, ᱧᱮᱞ ᱵᱤᱱ, ᱱᱤᱛᱚᱜ ᱦᱩᱭᱩᱜ ᱠᱟᱱᱟ ᱫᱷᱚᱨᱚᱢ ᱡᱚ ᱪᱮᱧᱡᱽ ᱵᱚᱫᱚᱞᱚᱜ ᱠᱟᱱᱟ, ᱚᱠᱚᱭ ᱵᱚᱫᱚᱞᱮᱜᱼᱟ ᱠᱚ, ᱚᱠᱚᱭ ᱠᱷᱨᱤᱥᱴᱟᱱᱚᱜ ᱠᱟᱱᱟ, ᱚᱠᱚᱭ ᱥᱤᱠᱷᱚᱜ ᱠᱟᱱᱟ, ᱚᱠᱚᱭ ᱠᱚ, ᱱᱚᱣᱟ ᱦᱩᱭᱩᱜ ᱠᱟᱱᱟ ᱫᱷᱚᱨᱚᱢ᱾ ᱦᱤᱱᱫᱩ, ᱢᱩᱥᱞᱤᱢ᱾ ᱦᱤᱱᱫᱩ, ᱢᱩᱥᱞᱤᱢ᱾ ᱡᱚᱛᱚᱱᱟᱜ ᱤᱧ ᱵᱟᱲᱟᱭᱟ ᱤᱧ ᱫᱚ᱾ ᱵᱟᱝ, ᱦᱳᱭ᱾ ᱥᱟᱨ, ᱟᱫᱚ ᱡᱮ ᱡᱟᱦᱟᱨ ᱦᱮᱱᱟᱜ ᱠᱚᱣᱟ, ᱡᱮ ᱡᱟᱦᱟᱨ ᱚᱠᱚᱭ ᱪᱮᱫ ᱠᱚ ᱠᱩᱥᱤᱭᱟᱜ ᱠᱟᱱᱟ᱾ ᱥᱟᱨᱱᱟ ᱫᱷᱚᱨᱚᱢ ᱜᱮ ᱥᱟᱨ᱾ ᱟᱞᱮ ᱫᱚ ᱡᱟᱦᱮᱨ ᱜᱟᱲ ᱨᱮᱞᱮ ᱵᱚᱸᱜᱟᱜ᱾ ᱥᱟᱨᱱᱟ ᱫᱷᱚᱨᱚᱢ, ᱫᱷᱚᱨᱚᱢ ᱠᱚ ᱵᱟᱯᱮ ᱵᱚᱫᱚᱞ ᱟᱠᱟᱫ ᱛᱚ? ᱵᱟᱝ᱾ ᱵᱟᱝ᱾ ᱟᱪᱪᱷᱟ, ᱴᱷᱤᱠ ᱜᱮᱭᱟ᱾ ᱦᱳᱭ ᱥᱟᱨ, ᱟᱹᱰᱤ ᱜᱟᱱ ᱵᱤᱱ ᱠᱩᱞᱤ ᱠᱮᱫ ᱞᱤᱧᱟ, ᱟᱫᱚ ᱦᱟᱱᱛᱮ ᱫᱚ ᱚᱞ ᱡᱚᱝᱟᱜ ᱵᱤᱱ ᱟᱹᱵᱤᱱ᱾ ᱵᱟᱝ, ᱦᱮᱸ ᱥᱟᱨ? ᱦᱩᱭᱱᱟ, ᱦᱩᱭᱱᱟ᱾ ᱫᱮ, 200 ᱴᱟᱠᱟ ᱫᱮ᱾ ᱵᱟᱝᱟ, 200 ᱠᱟᱱ ᱜᱮᱞᱮ᱾ 200, 200᱾ 200᱾ 200 ᱴᱟᱠᱟ ᱫᱚ ᱤᱧ ᱫᱚ, ᱢᱟᱥᱮ ᱱᱚᱜᱼᱚᱭ ᱟᱯᱮ ᱤᱧ ᱫᱚ ᱵᱮᱥ ᱞᱟᱹᱜᱤᱫ ᱜᱤᱧ ᱦᱮᱡ ᱟᱠᱟᱱᱟ, ᱵᱩᱡᱷᱟᱹᱣ? ᱵᱟᱝᱟ, ᱥᱚᱨᱠᱟᱨ ᱟᱯᱮ ᱫᱚ ᱦᱟᱸᱜ ᱫᱚᱨᱢᱟᱭ ᱮᱢᱟ ᱯᱮᱭᱟ᱾ ᱟᱞᱮ ᱫᱚ ᱚᱠᱚᱭ ᱮᱢᱟ ᱞᱮᱭᱟ? 200 ᱴᱟᱠᱟ ᱫᱚ ᱩᱱᱟᱹᱜ ᱠᱟᱛᱷᱟ ᱵᱟᱝᱟ, 200 ᱴᱟᱠᱟ᱾ ᱥᱟᱨ, ᱢᱟ ᱧᱮᱞ ᱵᱤᱱ, ᱟᱹᱞᱤᱧ ᱡᱟᱦᱟᱸ ᱞᱤᱧ ᱠᱟᱹᱢᱤ ᱞᱮᱠᱷᱟᱱ 200 ᱴᱟᱠᱟ ᱞᱤᱧ ᱤᱱᱠᱟᱢ ᱠᱮᱭᱟ᱾ ᱟᱹᱵᱤᱱ ᱥᱮᱛᱟᱜ ᱠᱷᱚᱱᱟᱜ ᱞᱤᱧ ᱦᱚᱨᱦᱚ ᱟᱠᱟᱫ ᱵᱤᱱᱟ, ᱱᱚᱜᱼᱚᱭ ᱟᱨᱦᱚᱸ ᱦᱮᱡ ᱠᱟᱛᱮ ᱱᱚᱰᱮ ᱞᱤᱧ ᱛᱤᱸᱜᱩ ᱟᱠᱟᱱᱟ᱾ ᱛᱤᱠᱤᱱ ᱵᱮᱲᱟ ᱵᱟᱹᱥᱭᱟᱹᱢ ᱮᱱ ᱜᱮᱭᱟ᱾ ᱟᱪᱪᱷᱟ, ᱵᱟᱝᱟ, ᱵᱟᱝᱟ, ᱱᱚᱣᱟ ᱫᱚ ᱟᱯᱮᱭᱟᱜ ᱥᱩᱵᱤᱫᱷᱟ ᱞᱟᱹᱜᱤᱫ᱾ ᱤᱧ ᱡᱟᱦᱟᱸ ᱞᱮᱠᱟ ᱱᱤᱛᱚᱜ ᱥᱚᱨᱵᱷᱮ ᱠᱟᱛᱮ ᱤᱧ ᱤᱫᱤᱭᱟ, ᱥᱚᱨᱠᱟᱨ ᱴᱷᱮᱱ ᱦᱟᱸᱰᱮ ᱪᱟᱞᱟᱣ ᱞᱮᱱᱠᱷᱟᱱ ᱩᱱᱤ ᱧᱮᱞᱟ ᱱᱩᱠᱩᱣᱟᱜ ᱚᱲᱟᱜ ᱱᱚᱝᱠᱟ ᱢᱟᱱᱮ ᱠᱚᱱᱰᱤᱥᱚᱱ ᱨᱮ ᱢᱮᱱᱟᱜᱼᱟ᱾ ᱟᱹᱰᱤ ᱱᱟᱯᱟᱭ ᱵᱤᱱ ᱦᱮᱸ, ᱦᱮᱸ᱾ ᱵᱟᱥ᱾ ᱤᱭᱟᱹ, 10 ᱴᱟᱠᱟ ᱜᱟᱱ ᱮᱢᱟ ᱠᱤᱱ ᱢᱮ᱾ 10,000 ᱫᱚ ᱵᱟᱝᱟ ᱱᱟ, ᱩᱱᱟᱹᱜ ᱫᱚ᱾ ᱵᱟᱝᱟ, 10,000 ᱫᱚ ᱵᱟᱹᱞᱤᱧ ᱦᱟᱛᱟᱣᱟ᱾ ᱟᱹᱞᱤᱧ 200 ᱴᱟᱠᱟ ᱞᱤᱧ 10,000 ᱫᱚ ᱵᱟᱹᱞᱤᱧ ᱦᱟᱛᱟᱣᱟ᱾ 200 ᱴᱟᱠᱟ ᱠᱷᱟᱹᱞᱤ᱾ 200 ᱴᱟᱠᱟ᱾ ᱮ ᱥᱟᱨ, ᱟᱹᱰᱤ ᱧᱩᱛᱩᱢᱚᱜ ᱛᱟᱵᱤᱱᱟ ᱥᱟᱨ᱾ ᱦᱳᱭ᱾ ᱡᱟᱦᱟᱸ ᱛᱤᱥ ᱵᱤᱱ ᱦᱤᱡᱩᱜ ᱠᱷᱟᱱ ᱫᱚ ᱟᱹᱰᱤ ᱵᱮᱥ ᱞᱤᱧ ᱢᱮᱱᱟ᱾ ᱡᱟᱜᱮ ᱦᱟᱺᱰᱤ ᱞᱟᱝ ᱧᱩ ᱜᱮᱭᱟ ᱵᱟᱝ? ᱮᱢᱟ ᱠᱤᱱ ᱢᱮ᱾ ᱫᱮ, ᱱᱚᱣᱟ ᱠᱚ ᱡᱚᱛᱚ᱾ ᱦᱳᱭ, ᱡᱚᱛᱚ, ᱡᱚᱛᱚ᱾ ᱚᱱᱟ ᱫᱚ ᱫᱮ ᱤᱢᱟᱹᱧ ᱢᱮ, ᱤᱧ᱾ ᱚᱠᱟ? ᱱᱚᱣᱟ ᱱᱟ᱾ ᱚᱱᱟ ᱫᱚ ᱟᱢ, ᱚᱱᱟ ᱪᱚᱯᱚᱞ ᱫᱚ ᱟᱢᱮᱢ ᱡᱚᱢᱟ ᱵᱟ? ᱪᱚᱯᱚᱞ ᱫᱚ ᱤᱧᱤᱧ ᱡᱚᱢᱟ ᱱᱟ᱾ ᱱᱤᱱᱟᱹᱜ ᱜᱮᱭᱟ ᱵᱟ? ᱱᱤᱱᱟᱹᱜ ᱜᱮ ᱛᱟᱦᱮᱸ ᱠᱟᱱᱟ ᱠᱷᱩᱪᱨᱟᱹ ᱯᱩᱭᱥᱟᱹ ᱫᱚ᱾ ᱤᱱᱟᱹᱜ ᱜᱮ ᱛᱟᱭᱟ ᱟᱫᱚ᱾ ᱮᱱᱟ, ᱩᱱᱤ ᱢᱟ 10,000 ᱮ ᱞᱟᱹᱭᱮᱫ ᱛᱟᱦᱮᱸᱫ ᱫᱚ᱾ 10 ᱴᱟᱠᱟᱧ ᱞᱟᱹᱭᱮᱫ ᱛᱟᱦᱮᱸᱫ᱾ ᱚ, 10 ᱴᱟᱠᱟ ᱵᱟᱝ, ᱞᱟᱹᱭ 15 ᱴᱟᱠᱟ ᱢᱮᱱᱟᱜᱼᱟ᱾ ᱦᱳᱭ, ᱚᱛᱮ ᱮᱠᱥᱴᱨᱟ ᱮᱢ ᱟᱠᱟᱫ ᱵᱮᱱᱟ 5 ᱴᱟᱠᱟ᱾ 5 ᱴᱟᱠᱟ᱾ ᱫᱮᱱᱟ ᱵᱟᱠᱷᱟᱱ 5 ᱴᱟᱠᱟ᱾ ᱵᱟᱝᱟ ᱱᱟ᱾ ᱵᱟᱝᱟ ᱱᱟ᱾ ᱮᱱᱟ ᱚᱱᱟ 5 ᱴᱟᱠᱟ ᱛᱮᱫᱚ ᱤᱧ ᱟᱡ ᱵᱟᱠᱷᱟᱱ 10 ᱴᱟᱠᱟ᱾ ᱮᱱᱟ ᱟᱨ 5 ᱴᱟᱠᱟ ᱡᱟᱹᱥᱛᱤ ᱠᱟᱱᱟ, 5 ᱴᱟᱠᱟ ᱡᱟᱹᱥᱛᱤ, ᱟᱹᱵᱤᱱ ᱫᱚ ᱥᱚᱨᱠᱟᱨ, ᱟᱢ ᱫᱚ ᱱᱩᱭᱮᱢ ᱜᱚᱲᱚᱣᱟᱭ ᱠᱟᱱ ᱢᱟᱱᱮ ᱥᱚᱨᱠᱟᱨᱮ ᱮᱢᱟᱢᱟᱭ, ᱟᱢ ᱫᱚ ᱮᱢᱟᱢᱟᱭ ᱱᱟ᱾ ᱥᱚᱨᱠᱟᱨ ᱫᱚ ᱡᱩᱲᱩᱣᱟᱜ ᱢᱟ ᱱᱟᱦᱟᱜ, ᱡᱩᱲᱩᱣᱟᱜ ᱛᱟᱢᱟᱭ᱾ ᱟᱪᱪᱷᱟ, ᱦᱳ᱾ ᱥᱚᱨᱠᱟᱨᱟᱜ ᱠᱟᱹᱢᱤ ᱡᱟᱦᱟᱸᱭ ᱠᱚ ᱠᱟᱹᱢᱤ ᱢᱟᱱᱮ ᱫᱚᱠᱚ ᱧᱟᱢ ᱜᱮᱭᱟ᱾ ᱟᱪᱪᱷᱟ, ᱦᱳ, ᱢᱟ, ᱪᱚᱞᱚ᱾ ᱮᱱᱟ ᱫᱩ, ᱟᱢ ᱟᱢᱟᱜ ᱱᱟᱱᱟ ᱥᱮᱱ᱾ ᱪᱚᱞᱚ, ᱪᱚᱞᱚ, ᱪᱚᱞᱚ᱾ ᱪᱟᱞᱟᱜ ᱠᱟᱹᱱᱟᱹᱧ, ᱪᱚᱞᱚ ᱦᱟᱸᱜ᱾ ᱦᱤᱡᱩᱜ ᱢᱮ᱾ ᱦᱟᱹᱱᱤᱧ ᱧᱩ ᱛᱟᱨᱟᱭᱟ, ᱵᱟᱝ, ᱪᱚᱞᱚ᱾ ᱮᱱᱟ ᱮᱠᱞᱟ ᱫᱚ ᱟᱞᱚᱢ ᱧᱩᱭᱟ, ᱢᱤᱫ ᱛᱮᱞᱟᱝ ᱧᱩᱭᱟ, ᱦᱤᱡᱩᱜ ᱢᱮ᱾ ᱢᱤᱫ ᱛᱮ ᱵᱟ᱾ ᱦᱳᱭ᱾ ᱪᱚᱞᱚ ᱛᱚᱵᱮ᱾ ᱦᱚᱸ, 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 ᱦᱚᱸ᱾ ᱮᱱᱟ ᱢᱟᱹᱭᱱᱟ ᱦᱤᱡᱩᱜ ᱢᱮ ᱱᱟ᱾ ᱪᱟᱞᱟᱜ ᱠᱟᱹᱱᱟᱹᱧ, ᱪᱮᱫ ᱵᱤᱱ ᱱᱚᱝᱠᱟᱜ ᱠᱟᱱᱟ? ᱢᱟ, ᱢᱟ, ᱥᱟᱵ ᱫᱩᱲᱩᱵ ᱵᱤᱱ᱾ ᱦᱚᱸ, ᱦᱚᱸ, ᱴᱷᱤᱠ ᱜᱮᱭᱟ᱾ ᱟᱪᱪᱷᱟ᱾ ᱦᱚᱸ᱾ ᱨᱚᱯᱚᱲ ᱯᱮ, ᱚᱱᱮ ᱚᱱᱟ ᱠᱚ, ᱚᱱᱮ ᱚᱱᱠᱟ ᱪᱮᱫ ᱠᱚ ᱦᱟᱸᱜ ᱮᱢ ᱠᱩᱞᱤ ᱠᱟᱱᱟ? ᱤᱧ ᱚᱠᱟ ᱠᱚᱵᱤᱱ ᱠᱩᱞᱤ ᱠᱤᱫᱤᱧᱟ, ᱚᱱᱟ ᱠᱚᱫᱚ ᱟᱞᱚᱵᱤᱱ ᱠᱩᱞᱤᱭᱮᱭᱟ, ᱵᱩᱡᱽ? ᱦᱳᱭ᱾ ᱦᱚᱸ᱾ ᱥᱚᱢᱚᱭ ᱛᱮ ᱪᱟᱞᱟᱜᱼᱟ᱾ ᱦᱚᱸ, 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 ᱴᱷᱤᱠ ᱜᱮᱭᱟ᱾ ᱵᱟᱰᱟᱭ ᱜᱮᱭᱟ᱾ ᱟᱨ ᱚᱠᱟ ᱵᱟᱫ ᱵᱟᱹᱠᱤ ᱚᱠᱟ ᱠᱚ ᱤᱧ ᱵᱟᱹᱧ ᱞᱟᱹᱭ ᱠᱟᱜᱼᱟ, ᱱᱩᱭ ᱦᱟᱸᱜ ᱠᱩᱞᱤᱭᱮ ᱵᱤᱱ, ᱞᱟᱹᱭᱟᱭ᱾ ᱵᱟᱠᱷᱟᱡ ᱟᱹᱠᱤᱱᱟᱜ ᱦᱚᱸᱠᱤᱱ ᱞᱟᱹᱭ ᱛᱟᱨᱟᱭᱟ ᱡᱚᱛᱚ᱾ ᱦᱮᱸ ᱥᱟᱨ, ᱟᱨ ᱵᱟᱠᱷᱟᱱ ᱫᱚ ᱟᱨ ᱦᱟᱸᱜ ᱠᱤᱱ ᱯᱷᱟᱭᱤᱱ ᱢᱮᱭᱟ᱾ ᱦᱚᱸ, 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 ᱵᱟᱝ, ᱵᱟᱝ, ᱟᱹᱰᱤ ᱞᱚᱜᱚᱱ ᱜᱮ ᱦᱟᱸᱜ ᱪᱟᱵᱟ ᱦᱩᱭᱩᱜᱼᱟ᱾ ᱵᱟᱝ, ᱵᱟᱝ᱾ ᱠᱟᱹᱴᱤᱡ ᱛᱟᱞᱟᱝ ᱱᱟ ᱤᱧ ᱫᱚ᱾ ᱪᱮᱫᱟᱜ ᱱᱟ? ᱫᱩᱭ ᱱᱟᱹᱧ ᱪᱟᱞᱟᱜ ᱠᱟᱱᱟ, ᱫᱩᱭ᱾ ᱜᱮ ᱱᱟ, ᱠᱟᱹᱴᱤᱡ ᱟᱢ ᱫᱚ ᱛᱟᱞᱟᱝ ᱦᱚᱸ᱾ ᱴᱷᱤᱠ ᱴᱟᱭᱤᱢ ᱠᱚᱨᱮ ᱜᱮ ᱪᱮᱫᱟᱜ ᱱᱟ ᱩᱥᱩᱨ ᱢᱮᱭᱟ? ᱦᱟᱯᱮ, ᱦᱟᱯᱮ, ᱥᱮᱛᱟᱜ ᱨᱮᱫᱚ ᱠᱟᱹᱢᱤ ᱠᱚᱫᱚ ᱵᱟᱢ ᱪᱷᱩᱴᱟᱹᱣ ᱠᱟᱜ ᱛᱟᱢᱟ ᱥᱮ? ᱵᱩᱡᱷᱟᱹᱣ ᱫᱟᱲᱮᱭᱟᱜ ᱠᱟᱱᱟ᱾ ᱚᱱᱟ ᱜᱮ ᱵᱟᱝ᱾ ᱮᱱᱟ, ᱮᱱᱟ ᱟᱞᱚᱢ ᱵᱟᱹᱜᱤᱭᱟᱹᱧᱟ ᱱᱟ, ᱥᱟᱶ ᱥᱟᱶ ᱞᱟᱝ ᱧᱩᱭᱟ᱾ ᱢᱟ ᱱᱟ ᱵᱟᱠᱷᱟᱱᱮ ᱵᱟᱹᱜᱤᱭᱟᱹᱧᱟ ᱱᱚᱣᱟ ᱤᱭᱟᱹ ᱨᱮ᱾ ᱟᱪᱪᱷᱟ, ᱢᱟ ᱴᱷᱤᱠ ᱜᱮᱭᱟ ᱛᱚᱵᱮ, ᱢᱟ ᱥᱚᱨᱵᱷᱮ ᱵᱚᱱ ᱥᱴᱟᱨᱴᱟ᱾ ᱦᱚᱸ, ᱦᱚᱸ, ᱧᱮᱞ ᱪᱚ, ᱧᱮᱞ ᱪᱚ᱾ ᱡᱟᱦᱳ, ᱠᱟᱹᱢᱤᱴᱟ ᱪᱟᱵᱟᱭᱮᱱᱟ᱾ ᱦᱳᱭ, ᱡᱟᱦᱳ, ᱦᱳᱭ᱾ ᱟᱹᱵᱤᱱ ᱵᱤᱱ ᱛᱟᱦᱮᱸ ᱠᱟᱱᱟ ᱢᱮᱱᱛᱮ, ᱟᱫᱚ ᱟᱹᱵᱤᱱ ᱱᱚᱰᱮ ᱵᱤᱱ ᱥᱟᱦᱟᱡᱽᱡᱚ ᱧᱚᱜ ᱠᱤᱫᱤᱧᱟ, ᱟᱹᱰᱤ ᱵᱮᱥ᱾ ᱟᱹᱰᱤ ᱜᱟᱱ ᱞᱤᱧ ᱜᱚᱲᱚ ᱟᱠᱟᱫ ᱵᱤᱱᱟ, ᱦᱚᱸ, ᱢᱟᱥᱮ᱾ ᱦᱚᱸ᱾ ᱦᱳᱭ᱾ ᱟᱹᱞᱤᱧᱟᱜ ᱧᱩᱛᱩᱢ ᱢᱤᱫᱴᱟᱝ ᱢᱮᱱᱟᱜ ᱛᱟᱹᱞᱤᱧᱟ᱾ ᱦᱚᱸ, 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 ᱦᱚᱸ᱾ ᱢᱟᱱᱮ ᱥᱮᱛᱟᱜ ᱠᱷᱚᱱ ᱩᱱᱠᱤᱱ ᱞᱤᱧ ᱦᱚᱨᱦᱚ ᱦᱚᱪᱚ ᱟᱠᱟᱫ ᱠᱤᱱᱟ᱾ ᱟᱹᱵᱤᱱ ᱵᱟᱝᱟ, ᱮᱠᱪᱩᱭᱮᱞᱤ ᱟᱹᱵᱤᱱ ᱡᱩᱫᱤ ᱵᱟᱹᱵᱤᱱ ᱛᱟᱦᱮᱸ ᱠᱚᱜᱼᱟ, ᱱᱚᱰᱮ ᱟᱹᱰᱤ ᱜᱟᱱ ᱞᱤᱧ ᱦᱚᱨᱚᱵᱚᱨᱚ ᱠᱚᱜᱼᱟ, ᱦᱟᱸᱰᱮ ᱱᱟᱰᱮ, ᱟᱫᱚ ᱚᱠᱟᱨᱮ ᱚᱠᱚᱭ ᱚᱲᱟᱜ ᱵᱤᱱ ᱪᱟᱞᱟᱣ ᱠᱚᱜᱼᱟ? ᱦᱳᱭ, ᱦᱳᱭ, ᱤᱧ ᱤᱫᱤ ᱠᱮᱫ ᱵᱤᱱ ᱛᱮ ᱥᱮ᱾ ᱦᱳᱭ, ᱡᱟᱭ ᱦᱳᱠ, ᱵᱮᱥ ᱮᱱᱟ ᱟᱫᱚ᱾ ᱱᱟᱯᱟᱭ ᱮᱱᱟ, ᱟᱫᱚ ᱱᱚᱜᱼᱚᱭ ᱜᱟᱹᱰᱤ ᱛᱤᱧ ᱱᱚᱝᱠᱟ ᱡᱩᱫᱤ ᱱᱚᱝᱠᱟ ᱢᱤᱢᱤᱫᱴᱟᱝ ᱴᱚᱞᱟ ᱨᱮ ᱱᱚᱝᱠᱟ ᱠᱩᱲᱤ ᱦᱚᱯᱚᱱ ᱠᱤ ᱡᱟᱦᱟᱸᱭ ᱠᱚᱲᱟ ᱦᱚᱯᱚᱱ ᱥᱟᱦᱟᱡᱽᱡᱚ ᱠᱚᱠᱚ ᱛᱟᱦᱮᱸ ᱠᱚᱜᱼᱟ, ᱦᱳᱭ, ᱦᱳᱭ᱾ ᱟᱹᱰᱤ ᱞᱚᱜᱚᱱ ᱞᱚᱜᱚᱱ ᱥᱚᱨᱵᱷᱮ ᱠᱟᱹᱢᱤ ᱪᱟᱵᱟᱜᱼᱟ᱾ ᱦᱳᱭ, ᱦᱳᱭ, ᱦᱳᱭ᱾ ᱚᱱᱟ ᱢᱟ ᱪᱟᱵᱟᱭᱮᱱᱟ, ᱟᱫᱚ ᱠᱟᱹᱢᱤ ᱠᱚᱢᱟ, ᱟᱫᱚ ᱟᱹᱞᱤᱧᱟᱜ ᱠᱟᱛᱷᱟ ᱵᱤᱱ ᱵᱩᱡᱷᱟᱹᱣ ᱧᱚᱜ ᱠᱮᱭᱟ ᱦᱩᱱᱟᱹᱝ ᱥᱟᱨ, ᱟᱫᱚ᱾ ᱧᱮᱞ ᱵᱤᱱ, ᱟᱯᱮᱭᱟᱜ ᱥᱩᱵᱤᱫᱷᱟ ᱞᱟᱹᱜᱤᱫ ᱜᱮ ᱱᱚᱣᱟ ᱫᱚᱧ ᱠᱚᱨᱟᱣ ᱠᱮᱭᱟ᱾ ᱵᱟᱝ᱾ ᱟᱨ ᱚᱱᱟ ᱵᱟᱝᱟ ᱥᱮ, ᱚᱱᱠᱟ ᱫᱚ ᱵᱟᱝ ᱦᱩᱭᱩᱜᱼᱟ᱾ ᱢᱟᱥᱮ, ᱚᱠᱟ ᱞᱮᱠᱟ ᱵᱟᱹᱦᱩ ᱠᱩᱲᱤ ᱦᱚᱲ ᱢᱤᱫᱴᱤᱡ ᱵᱤᱱ, ᱢᱟᱱᱮ, ᱦᱟᱱᱛᱮ ᱱᱟᱛᱮ ᱵᱤᱱ ᱟᱥᱮᱱ ᱦᱚᱪᱚᱧ ᱠᱟᱱᱟ, ᱚᱠᱟ ᱞᱮᱠᱟ ᱦᱚᱲ ᱠᱚᱠᱚ ᱧᱮᱞᱤᱧ ᱠᱟᱱᱟ, ᱠᱷᱟᱨᱟᱯ ᱠᱚ ᱵᱩᱡᱷᱟᱹᱧᱟ, ᱢᱤᱛᱟᱹᱧᱟ ᱠᱚ, ᱟᱡ ᱡᱟᱶᱟᱭ ᱛᱟᱦᱮᱸ ᱛᱩᱞᱩᱡ ᱮᱴᱟᱜ ᱠᱚᱲᱟ ᱤᱫᱤ ᱠᱟᱛᱮ ᱚᱠᱟ ᱠᱚ ᱥᱮᱫ ᱨᱮ ᱪᱟᱞᱟᱜ ᱠᱟᱱᱟ᱾ ᱚᱱᱟ ᱩᱱᱠᱩ ᱵᱟᱠᱚ ᱵᱟᱲᱟᱭᱟ ᱥᱮ ᱟᱹᱵᱤᱱ ᱢᱟ ᱥᱚᱨᱵᱷᱮ ᱵᱟᱞᱟ, ᱟᱹᱞᱤᱧ ᱜᱮᱞᱤᱧ ᱪᱤᱱᱦᱟᱹᱯ ᱦᱚᱪᱚᱭᱮᱫ ᱵᱤᱱᱟ ᱥᱮ, ᱢᱟᱱᱮ, 500 ᱫᱚ ᱫᱚᱨᱠᱟᱨᱚᱜ ᱠᱟᱱ ᱜᱮᱭᱟ ᱥᱟᱨ, ᱧᱮᱞ ᱵᱤᱱ᱾ ᱵᱟᱝ ᱢᱟ, ᱚᱱᱟ ᱠᱚᱫᱚ ᱟᱞᱚᱵᱤᱱ ᱡᱟᱹᱨᱩᱲ ᱟᱹᱞᱤᱧᱟ, ᱟᱹᱞᱤᱧ ᱫᱚ ᱵᱩᱡᱷᱟᱹᱣ᱾ ᱛᱚᱵᱮ ᱢᱟ, ᱱᱚᱣᱟ ᱠᱷᱟᱛᱟ ᱠᱚ ᱦᱟᱸᱜ ᱞᱤᱧ ᱤᱫᱤ ᱵᱟᱵᱟ, ᱚᱱᱟ ᱠᱚ, ᱟᱯᱮ ᱠᱚᱜᱮ ᱟᱹᱰᱤ ᱚᱥᱩᱵᱤᱫᱷᱟ ᱨᱮᱯᱮ ᱧᱩᱨᱩᱜᱼᱟ, ᱵᱩᱡᱷᱟᱹᱣ᱾ ᱥᱮ, ᱟᱹᱞᱤᱧ ᱵᱟᱹᱞᱤᱧ ᱵᱟᱲᱟᱭᱟ, ᱥᱮᱛᱟᱜ ᱠᱷᱚᱱ ᱢᱟᱱᱮ ᱡᱚᱢ ᱧᱩ ᱴᱷᱤᱠ ᱴᱷᱤᱠᱟᱹᱱ ᱵᱟᱝᱟ, ᱟᱹᱵᱤᱱ ᱜᱮᱞᱤᱧ ᱜᱚᱲᱚ ᱟᱠᱟᱫ ᱵᱤᱱᱟ ᱱᱚᱜᱼᱚᱭ᱾ ᱟᱹᱞᱤᱧ ᱦᱚᱸᱛᱚ ᱚᱱᱟ ᱚᱵᱚᱥᱛᱟ ᱜᱮ ᱱᱚᱜᱼᱚᱭ ᱟᱯᱮ ᱠᱚᱣᱟᱜ ᱵᱮᱥ ᱞᱟᱹᱜᱤᱫ ᱜᱮ᱾ ᱧᱮᱞ ᱵᱤᱱ, ᱛᱟᱦᱮᱸ ᱦᱚᱪᱚᱱᱚᱜ ᱛᱮᱦᱮᱧ ᱫᱚ᱾ ᱟᱹᱵᱤᱱ ᱫᱚ ᱥᱚᱨᱠᱟᱨ ᱠᱷᱚᱱ ᱯᱩᱭᱥᱟᱹ ᱵᱤᱱ ᱧᱟᱢᱟ, ᱟᱹᱞᱤᱧ ᱫᱚ ᱚᱠᱚᱭ ᱥᱚᱨᱠᱟᱨᱮ ᱪᱤᱱᱦᱟᱹᱣ ᱟᱠᱟᱫ ᱞᱤᱧᱟ, ᱱᱩᱭ ᱫᱚ ᱱᱩᱭ ᱯᱷᱟᱨᱱᱟ ᱵᱟᱹᱦᱩ ᱠᱟᱱᱟ ᱥᱮ ᱦᱟᱹᱱᱤ ᱫᱚ ᱦᱟᱱᱟ ᱴᱚᱞᱟ ᱨᱤᱱᱤᱡ ᱵᱟᱭ ᱴᱷᱤᱠᱟᱹ ᱟᱠᱟᱫ ᱞᱤᱧᱟ, ᱟᱹᱵᱤᱱ ᱜᱮ ᱟᱹᱞᱤᱧ ᱫᱚᱞᱤᱧ ᱪᱤᱱᱦᱟᱹᱣ ᱟᱠᱟᱫ ᱵᱤᱱᱟ᱾ ᱟᱨ ᱯᱩᱭᱥᱟᱹ ᱡᱟᱦᱟᱸ ᱜᱮ 200 ᱜᱟᱱ ᱨᱮᱦᱚᱸ ᱱᱤᱦᱟᱹᱛᱤ ᱵᱤᱱ ᱮᱢᱟ ᱞᱤᱧ ᱜᱮᱭᱟ ᱥᱮ᱾ ᱧᱮᱞ ᱵᱤᱱ, ᱱᱤᱦᱟᱹᱛᱤ ᱟᱹᱵᱤᱱ ᱵᱟᱝᱟ ᱥᱟᱨ, ᱛᱚᱵᱮ ᱞᱤᱧ ᱪᱟᱞᱟᱣᱮᱱᱟ ᱢᱟ᱾ ᱵᱟᱝ, ᱵᱟᱝ, ᱟᱹᱞᱤᱧ ᱠᱟᱛᱷᱟ ᱟᱸᱡᱚᱢ ᱵᱤᱱ, ᱠᱟᱛᱷᱟ ᱟᱸᱡᱚᱢ ᱵᱤᱱ, ᱚᱱᱟ ᱠᱷᱟᱛᱟ ᱫᱚ ᱫᱮ᱾ ᱵᱟᱝᱟ, ᱚᱱᱟ ᱠᱷᱟᱛᱟ, ᱯᱩᱭᱥᱟᱹ ᱵᱟᱵᱤᱱ ᱮᱢᱟ ᱱᱚᱣᱟ ᱫᱚ ᱟᱹᱞᱤᱧᱟᱜ ᱠᱟᱛᱷᱟ ᱠᱟᱹᱴᱤᱡ ᱟᱸᱡᱚᱢ ᱞᱮᱵᱤᱱ᱾ ᱵᱟᱝᱟ, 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 ᱛᱚᱵᱮ ᱫᱚ ᱵᱟᱝᱟ, ᱵᱟᱝᱟ᱾ ᱟᱹᱞᱤᱧᱟᱜ ᱠᱟᱛᱷᱟ ᱠᱟᱹᱴᱤᱡ ᱟᱸᱡᱚᱢ ᱞᱮᱵᱤᱱ᱾ ᱢᱟᱱᱟ, ᱢᱟᱱᱟ, ᱠᱷᱚᱨᱪᱚ ᱢᱟᱛᱟᱱ ᱯᱩᱭᱥᱟᱹ ᱦᱚᱸ ᱵᱟᱹᱪᱩᱜ ᱛᱟᱭᱟ, ᱞᱟᱹᱭ ᱠᱮᱜᱼᱟ᱾ ᱥᱚᱨᱠᱟᱨ ᱫᱚ ᱮᱢᱟᱭ ᱠᱟᱱᱟ ᱞᱟᱠᱷ ᱞᱟᱠᱷ ᱴᱟᱠᱟ, ᱤᱧ ᱫᱚ ᱱᱚᱰᱮ 500 ᱞᱟᱹᱜᱤᱫ ᱮ ᱟᱸᱴᱚᱜ ᱠᱟᱱᱟ᱾ ᱚᱠᱟ ᱞᱮᱠᱟ ᱵᱟᱭ ᱮᱢᱚᱜ ᱠᱟᱱᱟ, ᱠᱷᱟᱛᱟᱧ ᱟᱹᱜᱩ ᱟᱠᱟᱫ ᱛᱮ ᱪᱮᱫ ᱦᱚᱸ ᱵᱟᱝ ᱦᱩᱭᱩᱜ ᱛᱟᱭᱟ᱾ ᱦᱟᱸᱰᱮ ᱡᱚᱱᱚᱜᱚᱬᱚᱱᱟ ᱡᱟᱱᱛᱮᱫ ᱮᱢ ᱦᱮᱡ ᱟᱠᱟᱱᱟ᱾ ᱱᱩᱭ ᱦᱚᱸᱭ ᱚᱱᱠᱟᱱ ᱜᱮᱭᱟ᱾ ᱦᱟᱹᱱᱠᱤᱱ ᱦᱚᱸᱠᱤᱱ ᱦᱚᱨᱚᱵᱚᱨᱚ ᱠᱤᱫᱤᱧᱟ, ᱦᱟᱹᱱᱠᱤᱱ ᱦᱚᱸ ᱦᱟᱺᱰᱤ ᱧᱩ ᱯᱩᱭᱥᱟᱹ᱾ ᱱᱩᱠᱩ ᱫᱚᱠᱚ ᱵᱷᱟᱹᱵᱤᱭᱟ ᱥᱚᱨᱠᱟᱨ ᱠᱷᱚᱱ ᱯᱩᱭᱥᱟᱹ ᱞᱮ ᱧᱟᱢᱟ, ᱭᱟ, ᱟᱯᱮᱭᱟᱜ ᱥᱩᱵᱤᱫᱷᱟ ᱞᱟᱹᱜᱤᱫ ᱜᱮ᱾ ᱱᱤᱭᱩᱡᱽ ᱠᱚᱨᱮ ᱫᱚ ᱴᱷᱤᱠ, ᱡᱷᱚᱛᱚ ᱴᱷᱤᱠ ᱠᱟᱛᱷᱟ ᱜᱮ ᱞᱟᱹᱭᱮᱜᱼᱟ, ᱵᱩᱡᱷᱟᱹᱣ᱾ ᱚᱠᱚᱭ ᱚᱠᱟ ᱠᱚᱨᱮ ᱠᱚ ᱫᱟᱞᱮᱫ ᱠᱚᱣᱟ, ᱚᱠᱟ ᱪᱮᱫ ᱪᱮᱫ, ᱱᱚᱣᱟ ᱫᱚ ᱴᱷᱤᱠ ᱠᱟᱛᱷᱟ ᱜᱮᱠᱚ ᱞᱟᱹᱭᱮᱜᱼᱟ᱾ ᱭᱟ, ᱡᱚᱱᱚᱜᱚᱬᱚᱱᱟ ᱜᱮ ᱪᱮᱫ ᱱᱩᱠᱩ ᱢᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱚᱠᱚᱭ ᱫᱚᱭ ᱢᱮᱱᱮᱜᱼᱟ ᱤᱱᱫᱤᱨᱟ ᱟᱵᱟᱥ ᱮᱢᱚᱜ ᱞᱮ ᱦᱤᱡᱩᱜ ᱠᱟᱱᱟ, ᱚᱠᱚᱭ ᱫᱚᱭ ᱢᱮᱱᱮᱜᱼᱟ ᱵᱷᱳᱴ ᱵᱟᱠᱷᱨᱟ ᱯᱩᱭᱥᱟᱹ ᱮᱢᱚᱜ ᱞᱮ ᱦᱤᱡᱩᱜ ᱠᱟᱱᱟ, ᱟᱨ ᱚᱠᱚᱭ ᱫᱚ ᱠᱩᱢᱵᱽᱲᱩ ᱠᱚ ᱫᱩᱥᱤᱭᱮᱫ ᱞᱮᱭᱟ᱾